ᱵᱩᱨᱩ ᱡᱟᱦᱮᱨ ᱟᱭᱳᱧ ᱨᱟᱜ ᱨᱚᱲ ᱠᱤᱱ ᱠᱟᱱᱟ, ᱡᱮᱱᱚ ᱜᱤᱫᱽᱨᱟᱹ ᱭᱳ ᱢᱮᱱᱛᱮ ᱦᱚᱦᱚᱣᱟᱹᱧ ᱢᱟ, ᱚᱲᱟᱜ ᱮ ᱦᱤᱡᱩᱜ ᱢᱟ᱾ ᱱᱤᱭᱟᱹ ᱠᱷᱟᱹᱛᱤᱨ ᱤᱧ ᱫᱩᱧ ᱨᱟᱜ ᱨᱚᱲ ᱮᱫᱟ᱾ ᱠᱷᱚᱵᱚᱨ ᱟᱸᱡᱚᱢ ᱦᱩᱭ ᱠᱟᱱᱟ, ᱠᱟᱥᱤᱯᱩᱨ ᱟᱛᱳ ᱨᱮ ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱥᱟᱹᱜᱩᱱ ᱴᱷᱤᱞᱤ ᱫᱟᱜ ᱛᱮᱜᱮ ᱥᱟᱱᱟᱢ ᱦᱚᱲ ᱠᱚ ᱵᱷᱟᱜᱮᱜ ᱠᱟᱱᱟ᱾ ᱛᱟᱦᱮᱱ ᱫᱤᱥᱚᱢ ᱫᱩᱱᱤᱭᱟᱹ ᱵᱤᱱ ᱵᱷᱟᱜᱮᱭᱮᱫᱟ, ᱡᱮᱱᱚ ᱟᱞᱮᱨᱮᱱ ᱵᱷᱟᱭ ᱡᱟᱦᱟᱸ ᱨᱮᱜᱮᱭ ᱛᱟᱦᱮᱱ, ᱚᱸᱰᱮ ᱠᱷᱚᱡ ᱵᱤᱱ ᱨᱟᱪᱟᱜ ᱪᱷᱟᱰᱟᱣ ᱟᱹᱜᱩᱭᱮᱭᱟ᱾ ᱟᱹᱵᱤᱱ ᱜᱮ ᱱᱚᱣᱟ ᱥᱟᱭᱤᱰ ᱨᱟᱹᱯᱩᱫ ᱞᱮᱱ ᱠᱷᱟᱡ ᱜᱮ ᱮᱠᱫᱚᱢ ᱫᱚᱨᱭᱟ ᱫᱟᱜ ᱨᱮᱠᱤᱱ ᱠᱷᱟᱸᱡᱚ ᱠᱚᱜᱼᱟ᱾ ᱠᱤᱱᱛᱩ ᱢᱟᱨᱟᱝ ᱵᱩᱨᱩ ᱛᱟᱹᱠᱤᱱᱟᱜ, ᱡᱟᱦᱮᱨ ᱟᱭᱳ ᱛᱟᱹᱠᱤᱱᱟᱜ ᱟᱥᱤᱨᱵᱟᱫᱽ ᱛᱮ ᱤᱧᱤᱧ ᱦᱚᱦᱚ ᱠᱟᱜ ᱠᱷᱟᱹᱛᱤᱨ ᱛᱮᱜᱮ ᱤᱧᱨᱮᱱ ᱥᱚᱱᱛᱟᱱ ᱱᱤᱛᱚᱜ ᱚᱲᱟᱜ ᱨᱮ ᱨᱩᱣᱟᱹᱲ ᱦᱮᱡ ᱠᱟᱱ ᱛᱤᱧᱟᱭ᱾ ᱱᱟᱭ ᱱᱟᱯᱟᱭ ᱛᱮ᱾ ᱱᱟᱭ ᱱᱟᱯᱟᱭ ᱛᱮᱜᱮ ᱥᱩᱞᱩᱠ ᱨᱮ ᱦᱮᱱᱟᱜ ᱞᱮᱭᱟ᱾ ᱛᱤᱨᱩᱵ ᱠᱟᱛᱮ ᱮ ᱟᱹᱜᱩ ᱦᱚᱴᱚ ᱠᱟᱜᱼᱟᱭ᱾ ᱟᱪᱪᱷᱟ᱾ ᱦᱮᱸ, ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱟᱥᱤᱨᱵᱟᱫᱽ ᱛᱮ ᱱᱚᱣᱟ ᱴᱟᱠᱟ ᱫᱚ ᱩᱱᱤ ᱠᱤᱥᱟᱹᱬ ᱜᱮ ᱵᱚᱦᱚᱜ ᱛᱤᱨᱩᱵ ᱠᱟᱛᱮ ᱟᱡ ᱛᱮᱜᱮᱭ ᱟᱹᱜᱩ ᱦᱚᱴᱚ ᱠᱟᱫᱟ᱾ ᱠᱷᱟᱹᱛᱤᱨ ᱡᱮ ᱵᱚᱸᱜᱟ ᱵᱩᱨᱩ ᱚᱡᱷᱟ ᱜᱚᱴᱟ ᱥᱟᱱᱟᱢ ᱵᱚᱱ ᱫᱟᱬᱟ ᱠᱟᱫᱟ, ᱯᱟᱨᱛᱷᱚᱱᱟ ᱢᱟᱨᱛᱷᱚᱱᱟ ᱦᱚᱸᱵᱚᱱ ᱪᱟᱞᱟᱜ ᱠᱟᱱ ᱜᱮᱭᱟ᱾ ᱤᱧᱟᱹᱜ ᱱᱤᱛᱚᱜ ᱱᱮᱦᱚᱨ ᱡᱮ ᱥᱟᱱᱟᱢᱟᱜ ᱵᱟᱹᱜᱤ ᱠᱟᱛᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱦᱚᱦᱚ ᱠᱟᱛᱮ ᱩᱱᱠᱤᱱ ᱱᱤᱭᱮ ᱛᱟᱦᱮᱱ ᱯᱮ, ᱥᱟᱱᱟᱢ ᱠᱚᱜᱮ ᱱᱟᱯᱟᱭ ᱯᱮ ᱛᱟᱦᱮᱱᱟ᱾ ᱮᱠᱫᱚᱢ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱡᱚᱦᱟᱨ᱾ ᱟᱨᱦᱚᱸ ᱛᱮᱦᱮᱧ ᱵᱟᱨᱭᱟ ᱥᱚᱱᱛᱟᱱ ᱟᱹᱜᱩ ᱠᱟᱛᱮᱧ ᱦᱮᱡ ᱟᱠᱟᱱᱟ᱾ ᱞᱟᱹᱭ ᱠᱮᱫᱟᱭ ᱡᱮᱧ ᱪᱟᱞᱟᱜᱼᱟ, ᱛᱚ ᱢᱮᱛᱟ ᱫᱤᱧᱟ ᱡᱮᱧ ᱪᱟᱞᱟᱜ ᱟᱹᱧ, ᱠᱷᱟᱹᱱᱤᱠ ᱯᱚᱨᱮᱧ ᱪᱟᱞᱟᱜᱼᱟ᱾ ᱱᱤᱛᱚᱜ ᱞᱟᱹᱭᱫᱟ ᱤᱧ ᱫᱚ ᱵᱟᱹᱧ ᱪᱟᱞᱟᱜᱼᱟ᱾ ᱱᱚᱸᱰᱮᱧ ᱨᱟᱜ ᱨᱚᱲ ᱠᱟᱫᱟ, ᱛᱚ ᱵᱟᱹᱧ ᱟᱹᱜᱩ ᱫᱟᱲᱮᱭᱟᱭ ᱠᱟᱱᱟ᱾ ᱢᱟᱨᱟᱝ ᱵᱩᱨᱩ ᱡᱟᱦᱮᱨ ᱟᱭᱳ ᱛᱟᱠᱚ ᱴᱷᱮᱱ ᱤᱧ ᱞᱟᱹᱭᱫᱟ ᱡᱮᱱᱚ ᱤᱧᱤᱡ ᱦᱚᱲ ᱵᱷᱟᱜᱮ ᱠᱟᱭ ᱛᱤᱧ ᱢᱟ᱾ ᱪᱟᱞᱟᱣ ᱠᱟᱱᱟᱭ, ᱪᱟᱞᱟᱣ ᱠᱟᱛᱮ ᱦᱟᱱᱮ ᱫᱟᱜ ᱨᱮ ᱪᱟᱯᱮ ᱟᱠᱟᱱᱟ, ᱤᱧ ᱫᱚ ᱵᱟᱹᱧ ᱵᱟᱲᱟᱭᱟ᱾ ᱟᱫᱚ ᱱᱚᱰᱮ ᱫᱟᱜ ᱨᱮ ᱪᱟᱯᱮ ᱟᱠᱟᱱᱟᱭ᱾ ᱫᱟᱜ ᱨᱮ ᱪᱟᱯᱮ ᱟᱠᱟᱱᱟᱭ᱾ ᱱᱚᱰᱮ ᱥᱟᱹᱜᱩᱱ ᱴᱷᱤᱞᱤ ᱫᱟᱜ ᱤᱫᱤ ᱠᱟᱛᱮ ᱟᱠᱚᱣᱟᱜ ᱢᱚᱱᱮ ᱟᱥ ᱛᱮᱛᱟᱝ ᱢᱟᱱᱮ ᱢᱤᱫ ᱞᱮᱠᱟ ᱛᱤᱨᱯᱤᱫᱚᱜ ᱠᱟᱱᱟ ᱥᱮ ᱚᱱᱟ ᱨᱮᱱᱟᱝ ᱟᱥᱟ ᱠᱟᱢᱚᱱᱟ ᱯᱩᱨᱱᱚᱜ ᱠᱟᱱᱟ᱾ ᱞᱟᱦᱟᱛᱮ ᱟᱵᱚ ᱪᱷᱟᱹᱛᱤᱠᱟᱜ ᱵᱚᱸᱜᱟ ᱵᱩᱨᱩ ᱨᱮᱵᱚᱱ ᱥᱮᱱ ᱠᱟᱱᱟ ᱥᱮ ᱚᱸᱰᱮ ᱵᱚᱱ ᱨᱚᱲ ᱠᱟᱫᱟ ᱥᱮ ᱮᱢᱚᱱ ᱠᱤ ᱧᱩᱛᱩᱢ ᱞᱟᱹᱭ ᱵᱟᱝ ᱜᱟᱱᱚᱜ ᱠᱟᱱᱟ, ᱱᱤᱛᱚᱜ ᱮᱴᱟᱜ ᱫᱷᱚᱨᱚᱢ ᱛᱮᱠᱚ ᱟᱹᱭᱩᱨᱮᱫ ᱵᱚᱱᱟ ᱠᱚ ᱫᱟᱜ ᱤᱫᱤ ᱠᱟᱛᱮ᱾ ᱚᱱᱟ ᱯᱟᱣ ᱫᱟᱜ, ᱱᱤᱭᱟᱹ ᱫᱟᱜ ᱥᱟᱱᱛᱟᱲ ᱥᱟᱶᱛᱟ ᱯᱟᱹᱛᱭᱟᱹᱣ ᱟᱡ ᱱᱤᱛ ᱫᱚ ᱞᱟᱹᱭ ᱠᱟᱹᱱᱟᱹᱧ ᱜᱩᱨᱩ ᱵᱟᱵᱟ ᱥᱚᱢᱟᱭ ᱠᱤᱥᱠᱩ ᱜᱮ ᱯᱟᱹᱛᱭᱟᱹᱣ ᱮ ᱛᱮᱭᱟᱨᱮᱫ ᱛᱟᱵᱚᱱᱟᱭ, ᱡᱟ ᱱᱤᱭᱟᱹ ᱤᱫᱤ ᱠᱟᱛᱮ ᱟᱵᱚ ᱫᱩᱜ ᱫᱟᱨᱟᱢ ᱫᱟᱲᱮᱭᱟᱜᱼᱟ ᱵᱚᱱ᱾ ᱢᱮᱱᱠᱷᱟᱱ ᱱᱚᱣᱟ ᱥᱟᱹᱜᱩᱱ ᱴᱷᱤᱞᱤ ᱫᱟᱜ ᱫᱮ ᱱᱚᱰᱮ ᱡᱩᱫᱤ 1 ᱞᱟᱠᱷ ᱚᱡᱷᱟ ᱡᱟ ᱫᱟᱲᱮ ᱢᱮᱱᱟᱜ ᱫᱚ, ᱚᱱᱟ ᱢᱤᱫ ᱡᱟᱦᱮᱨ ᱮᱨᱟ ᱥᱟᱹᱜᱩᱱ ᱴᱷᱤᱞᱤ ᱨᱮᱱᱟᱜ ᱩᱱᱟᱹᱜ ᱫᱟᱲᱮ ᱢᱮᱱᱟᱜᱼᱟ᱾ ᱡᱟᱦᱮᱨ ᱮᱨᱟ ᱥᱮ ᱡᱟᱦᱮᱨ ᱟᱭᱳ ᱟᱨ ᱫᱷᱚᱨᱚᱢᱟᱜ ᱡᱟᱦᱟᱸ ᱥᱟᱯᱟᱵ ᱠᱚ ᱢᱮᱱᱟᱜᱼᱟ, ᱟᱨ ᱚᱱᱟᱨᱮ ᱜᱚᱜ ᱵᱷᱟᱹᱲᱤᱭᱟᱹ ᱠᱚ ᱮᱢ ᱠᱟᱫᱟ᱾ ᱜᱚᱜ ᱵᱷᱟᱹᱲᱤᱭᱟᱹ ᱥᱮ ᱥᱟᱠᱲᱮ ᱪᱮᱫ ᱠᱚ ᱢᱮᱱᱫᱟ ᱚᱱᱟ ᱫᱚ? ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚᱧ ᱦᱮᱡ ᱠᱟᱱᱟ ᱡᱟᱦᱟᱸ ᱫᱚ ᱯᱩᱨᱵᱚ ᱵᱚᱨᱫᱷᱚᱢᱟᱱ, ᱠᱟᱥᱤᱯᱩᱨ ᱟᱛᱳ ᱨᱮ᱾ ᱱᱚᱰᱮ ᱛᱮᱦᱮᱧ ᱫᱚ ᱵᱟᱰᱟᱭᱟᱵᱚᱱ ᱵᱟᱦᱟ ᱵᱚᱸᱜᱟ ᱵᱩᱨᱩ ᱪᱟᱞᱟᱜ ᱠᱟᱱᱟ᱾ ᱟᱨ ᱱᱚᱰᱮ ᱱᱤᱭᱟᱹ ᱰᱤ ᱵᱟᱲᱜᱮ ᱨᱮ ᱫᱤᱥᱚᱭ ᱛᱮᱜᱮ ᱱᱚᱰᱮ ᱡᱟᱦᱮᱨ ᱛᱷᱟᱱ ᱵᱩᱡᱽ ᱛᱮᱜᱮ ᱯᱮ ᱧᱟᱢ ᱮᱫᱟ᱾ ᱱᱚᱱᱛᱮ ᱟᱨᱦᱚᱸ ᱵᱚᱸᱜᱟ ᱵᱩᱨᱩ ᱦᱩᱭ ᱠᱟᱱᱟ᱾ ᱱᱚᱰᱮ ᱱᱤᱛᱚᱝ ᱱᱚᱰᱮ ᱢᱟᱨᱟᱝ ᱠᱟᱛᱷᱟ ᱢᱤᱫᱴᱮᱱ ᱡᱟᱦᱟᱸ ᱫᱚ ᱥᱟᱵ ᱨᱟᱠᱟᱵ ᱮᱱᱟ ᱥᱮ ᱠᱮᱢᱮᱨᱟ ᱨᱮ ᱫᱤᱥᱚᱭᱮᱱᱟ, ᱱᱤᱭᱟᱹ ᱰᱤ ᱵᱟᱲᱜᱮ ᱨᱮᱱ ᱪᱷᱟᱲᱟᱣ ᱮᱴᱟᱜ ᱰᱤ ᱵᱟᱲᱜᱮ ᱠᱷᱚᱱ ᱠᱚ ᱦᱮᱡ ᱠᱟᱱᱟ ᱱᱤᱭᱟᱹ ᱡᱟᱦᱮᱨ ᱛᱷᱟᱱ ᱨᱮ᱾ ᱢᱤᱫ ᱞᱮᱠᱟ ᱞᱟᱹᱭ ᱜᱟᱱᱚᱜᱼᱟ, ᱫᱤᱠᱩ ᱠᱟᱛᱷᱟ ᱛᱮ ᱢᱟᱱᱥᱤᱠ ᱥᱮ ᱨᱚᱲ ᱠᱟᱫᱟ ᱠᱚ᱾ ᱟᱫᱚ ᱱᱚᱰᱮ ᱠᱷᱚᱱ ᱟᱹᱰᱤ ᱨᱚᱠᱚᱢ ᱠᱚ ᱫᱩᱜ ᱫᱟᱨᱟᱢ ᱠᱚ ᱧᱟᱢ ᱠᱟᱫ ᱛᱮᱠᱚ ᱱᱚᱰᱮ ᱠᱤᱪᱷᱩ ᱦᱚᱲ ᱦᱮᱡ ᱠᱟᱱᱟ ᱠᱚ, ᱟᱨᱦᱚᱸ ᱠᱚ ᱛᱟᱦᱮᱸ ᱠᱟᱱᱟ, ᱦᱟᱱᱛᱮ ᱠᱚ ᱥᱮᱱ ᱠᱟᱱ ᱛᱟᱵᱚᱱᱟ᱾ ᱠᱮᱢᱮᱨᱟ ᱯᱟᱨᱥᱚᱱ ᱢᱮᱛᱟᱭ ᱠᱟᱹᱴᱤᱡ ᱪᱷᱚᱵᱤ ᱩᱫᱩᱜ ᱠᱟᱛᱟ ᱵᱚᱱ ᱢᱮ᱾ ᱱᱤᱛᱚᱝ ᱱᱚᱰᱮᱱᱟᱜ ᱠᱟᱛᱷᱟ ᱡᱟᱦᱟᱸ ᱥᱟᱱᱛᱟᱲ ᱥᱟᱶᱛᱟ ᱨᱮᱱᱟᱜ ᱟᱹᱰᱤ ᱦᱚᱲ ᱦᱚᱯᱚᱱ ᱜᱮ ᱱᱚᱝᱠᱟ ᱟᱵᱚᱱᱟᱜ ᱫᱤᱠᱩ ᱴᱚᱴᱷᱟ ᱨᱮᱵᱚᱱ ᱪᱟᱞᱟᱣ ᱠᱟᱛᱮ ᱵᱚᱱ ᱢᱟᱱᱥᱤᱠ ᱜᱮᱭᱟ, ᱨᱚᱲ ᱜᱮᱭᱟ᱾ ᱱᱤᱛᱚᱝ ᱱᱤᱭᱟᱹ ᱟᱨ ᱟᱹᱰᱤ ᱢᱟᱨᱟᱝ ᱢᱤᱫᱴᱮᱱ ᱪᱷᱚᱵᱤ ᱥᱮ ᱪᱤᱛᱟᱹᱨ ᱥᱟᱵ ᱨᱟᱠᱟᱵ ᱠᱟᱱᱟ ᱱᱟᱦᱟᱜ ᱱᱤᱭᱟᱹ ᱠᱟᱥᱤᱯᱩᱨ ᱰᱤ ᱵᱟᱲᱜᱮ᱾ ᱱᱤᱭᱟᱹ ᱫᱚ ᱟᱹᱰᱤ ᱢᱟᱱᱮ ᱨᱟᱹᱥᱠᱟᱹ ᱥᱮ ᱠᱷᱩᱥᱤ ᱨᱮᱱᱟᱜ ᱠᱟᱛᱷᱟ ᱠᱟᱱ ᱜᱮᱭᱟ, ᱪᱮᱫᱟᱜ ᱥᱮ ᱢᱤᱫ ᱢᱤᱫ ᱛᱮ ᱥᱟᱱᱛᱟᱲ ᱠᱚ ᱵᱟᱹᱭ ᱵᱟᱹᱭ ᱛᱮ ᱮᱴᱟᱜ ᱥᱮᱫ ᱠᱚ ᱜᱟᱭᱩᱨᱚᱜ ᱠᱟᱱᱟ ᱥᱮ ᱟᱹᱭᱩᱨᱮᱫ ᱠᱚ ᱛᱟᱦᱮᱸᱫ ᱠᱚ, ᱚᱱᱠᱟ ᱱᱚᱰᱮ ᱫᱚ ᱚᱱᱟ ᱨᱮᱱᱟᱜ ᱟᱹᱰᱤ ᱟᱞᱟᱫᱟ ᱢᱤᱫᱴᱮᱱ ᱪᱷᱚᱵᱤ ᱪᱤᱛᱟᱹᱨ ᱥᱟᱵ ᱨᱟᱠᱟᱵ ᱮᱱᱟ, ᱡᱟᱦᱟᱸ ᱫᱚ ᱠᱟᱥᱤᱯᱩᱨ ᱡᱟᱦᱮᱨ ᱛᱷᱟᱱ ᱨᱮ᱾ ᱱᱚᱰᱮ ᱵᱟᱝᱢᱟ ᱵᱚᱸᱜᱟ ᱵᱩᱨᱩ ᱴᱷᱮᱱ, ᱫᱤᱥᱚᱢ ᱵᱚᱸᱜᱟ ᱵᱩᱨᱩ ᱴᱷᱮᱱ ᱠᱚ ᱨᱚᱲ ᱫᱚᱠᱚ ᱫᱩᱜ ᱫᱟᱨᱟᱢ ᱠᱚ ᱧᱟᱢ ᱠᱟᱫᱟ, ᱚᱱᱠᱟᱱ ᱦᱚᱲ ᱠᱚ ᱥᱟᱶ ᱢᱤᱫ ᱵᱟᱨ ᱠᱟᱛᱷᱟ ᱵᱚᱱ ᱨᱚᱯᱚᱲᱟ᱾ ᱯᱳᱭᱞᱳ ᱨᱮ ᱡᱚᱦᱟᱨ ᱜᱮ ᱠᱷᱟᱡ᱾ ᱡᱚᱦᱟᱨ᱾ ᱦᱮᱸ, ᱚᱠᱟ ᱠᱷᱚᱱ ᱯᱮ ᱦᱮᱡ ᱠᱟᱱ ᱛᱟᱵᱚᱱᱟ ᱯᱳᱭᱞᱳ ᱨᱮ ᱡᱩᱫᱤ? ᱵᱤᱡᱩᱨ ᱫᱷᱟᱨᱟ ᱥᱤᱛᱷᱤ ᱯᱟᱲ ᱠᱷᱚᱱᱤᱧ ᱦᱮᱡ ᱟᱠᱟᱱᱟ᱾ ᱟᱫᱚ ᱱᱚᱰᱮ ᱫᱚ ᱚᱠᱟ ᱞᱟᱹᱜᱤᱫ ᱱᱚᱰᱮ ᱛᱮᱦᱮᱧ ᱫᱚᱯᱮ ᱥᱮᱴᱮᱨ ᱞᱮᱱ ᱛᱟᱵᱚᱱᱟ? ᱢᱤᱫ ᱵᱟᱨ ᱠᱟᱛᱷᱟ ᱡᱩᱫᱤ ᱯᱮ ᱞᱟᱹᱭ ᱠᱷᱟᱱ᱾ ᱱᱚᱰᱮ ᱫᱚ ᱠᱟᱥᱤᱯᱩᱨ ᱟᱛᱳ ᱨᱤᱧ ᱦᱮᱡ ᱟᱠᱟᱱᱟ, ᱠᱟᱥᱤᱯᱩᱨ ᱨᱮᱱ ᱜᱮ ᱠᱩᱲᱤ ᱜᱤᱫᱽᱨᱟᱹ ᱠᱟᱹᱱᱟᱹᱧ᱾ ᱤᱧ ᱫᱚ ᱵᱤᱡᱩᱨ ᱨᱮᱠᱚ ᱡᱟᱶᱟᱭ ᱠᱟᱫᱤᱧᱟ᱾ ᱛᱮᱦᱮᱧ ᱤᱧ ᱡᱟᱶᱟᱭ ᱚᱲᱟᱜ ᱨᱮ ᱠᱷᱟᱹᱛᱤᱨ ᱵᱷᱟᱜᱮᱧ ᱛᱟᱦᱮᱸ ᱠᱟᱱᱟ ᱛᱤᱭᱟᱹ ᱞᱟᱦᱟ ᱫᱚ, ᱛᱟᱨᱯᱚᱨᱮ ᱫᱚ ᱮᱠᱫᱚᱢ ᱮᱠᱟᱞ ᱛᱮᱜᱮ ᱵᱷᱟᱜᱮ ᱜᱮ ᱵᱟᱹᱧ ᱛᱟᱦᱮᱱ ᱜᱮᱭᱟ᱾ ᱨᱩᱣᱟᱹ ᱦᱟᱹᱥᱩ ᱨᱟᱱ ᱟᱞᱮ ᱢᱩᱨᱜᱟᱹᱞᱟᱜ ᱟᱞᱮ ᱵᱟᱝᱞᱮ ᱵᱷᱟᱜᱮᱜᱼᱟ᱾ ᱨᱩᱣᱟᱹ ᱦᱟᱹᱥᱩ ᱫᱚ ᱛᱚᱸᱜᱮ ᱪᱟᱞᱟᱣ ᱠᱟᱱᱟ ᱜᱤᱫᱽᱨᱟᱹ ᱛᱷᱮᱠᱮ, ᱛᱟᱨᱯᱚᱨᱮ ᱟᱵᱟᱨ ᱢᱤᱦᱩ ᱢᱮᱨᱚᱢ ᱰᱟᱹᱝᱨᱤ ᱦᱚᱸ, ᱟᱵᱟᱨ ᱱᱩᱠᱩ ᱜᱚᱲᱚᱢ ᱠᱚᱲᱟ ᱜᱚᱲᱚᱢ ᱠᱩᱲᱤ ᱦᱚᱸ᱾ ᱛᱟᱨ ᱡᱚᱱᱱᱮ ᱛᱮ ᱛᱮᱦᱮᱧ ᱠᱷᱚᱵᱚᱨ ᱟᱸᱡᱚᱢ ᱠᱟᱛᱮ, ᱟᱭᱳ ᱵᱟᱵᱟ ᱚᱲᱟᱜ ᱨᱮ ᱠᱷᱚᱵᱚᱨ ᱟᱸᱡᱚᱢ ᱠᱟᱛᱮ, ᱢᱟᱨᱟᱝ ᱵᱩᱨᱩ ᱡᱟᱦᱮᱨ ᱟᱭᱳᱣᱟᱜ ᱛᱷᱟᱱ, ᱡᱟᱦᱮᱨ ᱛᱷᱟᱱ ᱨᱮ ᱥᱟᱹᱜᱩᱱ ᱴᱷᱤᱞᱤᱭᱟᱜ ᱫᱟᱜ ᱮᱢ ᱠᱟᱛᱮ ᱠᱚ ᱵᱷᱟᱜᱮᱜ ᱠᱟᱱ ᱠᱷᱟᱹᱛᱤᱨᱟᱜ ᱛᱮ ᱟᱸᱡᱚᱢ ᱠᱟᱛᱮ ᱤᱧ ᱥᱚᱦᱚᱨ ᱥᱮᱴᱮᱨ ᱠᱟᱱᱟ᱾ ᱫᱟᱜ ᱧᱩ ᱠᱟᱛᱮ ᱛᱮᱦᱮᱧ, ᱚᱱᱟ ᱥᱟᱹᱜᱩᱱ ᱴᱷᱤᱞᱤ ᱫᱟᱜ ᱧᱩ ᱠᱟᱛᱮ ᱛᱮᱦᱮᱧ ᱤᱧ ᱫᱚ ᱱᱟᱯᱟᱭ ᱜᱮ ᱦᱤᱱᱟᱹᱧᱟ᱾ ᱟᱞᱮᱭᱟᱜ ᱨᱩᱣᱟᱹ ᱦᱟᱹᱥᱩ ᱵᱚᱞᱮ ᱪᱮᱫ ᱜᱮ ᱵᱟᱹᱱᱩᱜ ᱛᱟᱞᱮ, ᱛᱚᱵᱮ ᱛᱟᱣ ᱦᱚᱲ ᱠᱚ ᱫᱷᱩᱨᱠᱟᱣ ᱜᱚᱫ ᱮᱱᱟ, ᱡᱟᱦᱟᱸᱭ ᱡᱟᱦᱟᱸᱭ ᱠᱚ ᱠᱟᱹᱴᱤᱡ ᱢᱚᱱᱮ ᱠᱚ ᱵᱟᱝ ᱡᱩᱛ ᱛᱟᱠᱚᱣᱟ, ᱩᱱᱠᱩ ᱠᱚ ᱫᱷᱩᱨᱠᱟᱣ ᱜᱚᱫ, ᱱᱩᱭ ᱚᱠᱟ ᱡᱟᱭᱜᱟ ᱨᱮ ᱥᱮᱱ ᱠᱟᱛᱮ ᱱᱚᱝᱠᱟᱭ ᱯᱚᱨᱤᱵᱚᱨᱛᱚᱱ ᱮᱱᱟᱭ᱾ ᱛᱟ ᱤᱧᱤᱡ ᱦᱚᱲ ᱦᱚᱸ ᱚᱱᱟ ᱠᱷᱟᱹᱛᱤᱨ ᱛᱤᱧ ᱟᱫ ᱠᱮᱫᱮᱭᱟ, ᱵᱟ ᱩᱱᱫᱚ ᱫᱟᱜ ᱦᱚᱸ ᱵᱟᱠᱚ ᱮᱢᱚᱜ ᱠᱟᱱ ᱛᱟᱦᱮᱸᱫ᱾ ᱫᱤᱭᱮ ᱠᱩᱞᱤ ᱦᱚᱸᱠᱚ ᱠᱩᱞᱤ ᱞᱤᱫᱤᱧᱟ ᱡᱮ, "ᱟᱢ ᱚᱠᱟᱨᱮᱢ ᱥᱮᱱ ᱠᱟᱛᱮ ᱱᱚᱝᱠᱟ ᱵᱷᱟᱜᱮ ᱦᱮᱱᱟᱜ ᱢᱮᱭᱟ?" ᱟᱫᱚ ᱤᱧ ᱫᱚ ᱚᱠᱟᱨᱤᱧ ᱡᱟᱦᱟᱸ ᱞᱟᱹᱭ ᱦᱚᱸᱧ ᱞᱟᱹᱭ ᱟᱠᱟᱫ ᱠᱚᱣᱟ ᱢᱤᱫ ᱵᱟᱨ ᱠᱚᱫᱚ, ᱡᱮ ᱟᱭᱳ ᱵᱟᱵᱟ ᱚᱲᱟᱜ ᱨᱮᱜᱮ ᱱᱚᱝᱠᱟ ᱡᱟᱦᱮᱨ ᱛᱷᱟᱱ ᱨᱮ ᱥᱟᱹᱜᱩᱱ ᱴᱷᱤᱞᱤ ᱨᱮᱱᱟᱜ ᱫᱟᱜ ᱮᱢ ᱠᱟᱛᱮ ᱚᱸᱰᱮ ᱠᱷᱚᱱ ᱛᱮᱞᱮ ᱟᱞᱮ ᱫᱚᱞᱮ ᱨᱩᱣᱟᱹ ᱦᱟᱹᱥᱩ ᱫᱚᱞᱮ ᱢᱩᱠᱛᱤ ᱠᱟᱱᱟ᱾ ᱟᱫᱚ ᱱᱤᱛᱚᱜ ᱜᱷᱟᱹᱲᱤᱡ ᱫᱚ ᱱᱟᱯᱟᱭ ᱜᱮ ᱦᱮᱱᱟᱜ ᱞᱮᱭᱟ, ᱢᱤᱦᱩ ᱢᱮᱨᱚᱢ ᱰᱟᱹᱝᱨᱤ ᱦᱚᱸᱠᱚ ᱦᱩᱭᱩᱜ ᱠᱟᱱᱟ᱾ ᱛᱮᱦᱮᱧ ᱢᱤᱫᱴᱮᱱ ᱰᱟᱹᱝᱨᱤᱧ ᱟᱹᱥᱩᱞᱮᱭᱟ, 10 ᱵᱚᱪᱷᱚᱨᱤᱧ ᱫᱮᱠᱷᱟᱣ ᱨᱮᱦᱚᱸ ᱵᱟᱪᱪᱟ ᱵᱟᱭ ᱦᱩᱭᱩᱜᱼᱟ᱾ ᱛᱮᱦᱮᱧ ᱱᱚᱰᱮ ᱢᱟᱨᱟᱝ ᱵᱩᱨᱩᱣᱟᱜ ᱡᱟᱦᱮᱨ ᱟᱭᱳᱣᱟᱜ ᱫᱟᱜ ᱧᱩ ᱠᱟᱛᱮ ᱥᱮ ᱵᱮᱵᱷᱟᱨ ᱠᱟᱛᱮ ᱛᱮᱦᱮᱧ ᱫᱚ ᱢᱤᱦᱩ ᱢᱮᱨᱚᱢ ᱰᱟᱹᱝᱨᱤ ᱦᱚᱸ ᱚᱲᱟᱜ ᱯᱮᱨᱮᱡ, ᱥᱤᱢ ᱢᱮᱨᱚᱢ ᱦᱚᱸ ᱚᱲᱟᱜ ᱯᱮᱨᱮᱡ, ᱟᱨ ᱡᱤᱣᱤ ᱡᱟᱹᱛᱤ ᱨᱮᱦᱚᱸ ᱥᱩᱠ ᱜᱮ ᱦᱮᱱᱟᱜ ᱞᱮᱭᱟ ᱱᱤᱛᱚᱜ ᱫᱚ᱾ ᱡᱚᱦᱟᱨ, ᱡᱚᱦᱟᱨ, ᱡᱚᱦᱟᱨ᱾ ᱵᱟᱹᱵᱩ, ᱢᱟᱹᱡᱷᱤ ᱵᱟᱵᱟ, ᱡᱚᱦᱟᱨ᱾ ᱮᱠᱫᱚᱢ ᱱᱚᱰᱮ ᱡᱟᱦᱟᱸ ᱛᱤᱨᱞᱟᱹ ᱥᱮ ᱟᱭᱳ ᱦᱚᱲᱮ ᱠᱟᱛᱷᱟᱭ ᱥᱟᱨᱟᱣ ᱠᱮᱫᱟᱭ, ᱥᱟᱹᱜᱩᱱ ᱴᱷᱤᱞᱤ ᱵᱚᱸᱜᱟ ᱡᱟᱦᱟᱸ ᱱᱚᱰᱮ ᱠᱷᱚᱱ ᱟᱵᱚ ᱱᱟᱭᱠᱮ ᱨᱟᱪᱟᱨᱮ ᱛᱟᱦᱮᱱᱟ, ᱱᱚᱝᱠᱟ ᱟᱸᱡᱚᱢ ᱠᱟᱱᱟ ᱠᱷᱟᱡ, ᱱᱤᱭᱟᱹ ᱥᱟᱹᱜᱩᱱ ᱴᱷᱤᱞᱤ ᱫᱟᱜ ᱤᱫᱤ ᱠᱟᱛᱮ, ᱵᱮᱵᱚᱦᱟᱨ ᱠᱟᱛᱮ ᱚᱲᱟᱜ ᱜᱷᱟᱨᱚᱸᱡᱽ ᱱᱟᱭ ᱨᱮ ᱱᱟᱯᱟᱭ ᱨᱮ ᱱᱤᱛ ᱫᱚ ᱥᱩᱞᱩᱠ ᱨᱮ ᱥᱟᱹᱜᱟᱹᱭ ᱨᱮᱜᱮ ᱱᱤᱛ ᱫᱚ ᱢᱮᱱᱟᱜ ᱠᱚᱣᱟ, ᱱᱚᱝᱠᱟ ᱠᱟᱛᱷᱟ ᱵᱟᱰᱟᱭᱮᱱᱟ᱾ ᱟᱨᱦᱚᱸ ᱱᱚᱝᱠᱟ ᱢᱤᱫ ᱢᱤᱫ ᱛᱤᱨᱞᱟᱹ ᱥᱮ ᱟᱭᱳ ᱦᱚᱲ ᱠᱚᱴᱷᱮᱱ ᱯᱳᱭᱞᱳ ᱨᱤᱧ ᱪᱟᱞᱟᱜᱼᱟ ᱠᱷᱟᱡ᱾ ᱡᱚᱦᱟᱨ ᱜᱮ, ᱚᱠᱟ ᱠᱷᱚᱱ ᱯᱮ ᱦᱮᱡ ᱟᱠᱟᱱ ᱛᱟᱵᱚᱱᱟ? ᱱᱮᱱ ᱫᱚ ᱱᱚᱰᱮ ᱨᱮᱱ ᱠᱟᱱ ᱜᱮᱭᱟᱞᱮ᱾ ᱟᱪᱪᱷᱟ᱾ ᱮᱡᱽᱯᱩᱨ ᱟᱹᱛᱩ ᱨᱮᱱ ᱜᱮ᱾ ᱦᱮᱸ, ᱟᱞᱮ ᱫᱚ ᱱᱚᱣᱟ ᱱᱚᱰᱮᱱᱟᱜ ᱡᱟᱦᱮᱨ ᱛᱷᱟᱱ ᱨᱮ ᱫᱟᱜ ᱧᱩ ᱠᱟᱛᱮ, ᱡᱟᱸᱜᱟ ᱛᱤ ᱡᱟᱸᱜᱟ ᱫᱚᱢᱮ ᱦᱟᱹᱥᱩᱭᱮᱫ ᱞᱮ ᱛᱟᱦᱮᱸᱫ, ᱨᱩᱣᱟᱹ ᱦᱟᱹᱥᱩ ᱦᱩᱭᱩᱜ ᱠᱟᱱ ᱛᱟᱦᱮᱸᱫ ᱵᱤᱪᱷᱨᱤ ᱜᱮ᱾ ᱜᱤᱫᱽᱨᱟᱹ ᱚᱲᱟᱜ ᱠᱚᱨᱮᱱ ᱫᱚ ᱡᱷᱚᱛᱚ ᱜᱮ ᱵᱷᱟᱜᱮ ᱦᱮᱱᱟᱜ ᱠᱚᱣᱟ, ᱤᱧ ᱜᱮ ᱨᱩᱣᱟᱹ ᱦᱟᱹᱥᱩ ᱵᱮᱥᱤ ᱦᱩᱭᱩᱜ ᱠᱟᱱ ᱛᱤᱧ ᱛᱟᱦᱮᱸᱫ᱾ ᱡᱮ ᱱᱚᱰᱮᱱᱟᱜ ᱡᱟᱦᱮᱨ ᱛᱷᱟᱱ ᱨᱮ ᱫᱟᱜ ᱠᱚ ᱤᱫᱤ ᱠᱮᱫᱟ, ᱧᱩ ᱵᱟᱲᱟ ᱠᱟᱛᱮ ᱮᱠᱷᱚᱱ ᱠᱷᱩᱵ ᱵᱮᱥ ᱜᱮ ᱢᱤᱱᱟᱹᱧᱟ᱾ ᱟᱪᱪᱷᱟ᱾ ᱵᱮᱥ ᱜᱮ ᱢᱤᱱᱟᱹᱧᱟ, ᱟᱫᱚ ᱚᱱᱟ ᱚᱥᱩᱵᱤᱫᱷᱟ ᱫᱚ ᱵᱟᱹᱱᱩᱜᱼᱟ᱾ ᱱᱤᱭᱟᱹ ᱜᱮ ᱛᱮᱞᱟ ᱡᱚᱦᱟᱨ᱾ ᱮᱠᱫᱚᱢ᱾ ᱱᱚᱰᱮ ᱟᱨᱦᱚᱸ ᱱᱚᱝᱠᱟ ᱜᱮ ᱥᱟᱹᱜᱩᱱ ᱴᱷᱤᱞᱤ ᱫᱟᱜ, ᱱᱚᱰᱮ ᱵᱚᱸᱜᱟ ᱫᱟᱲᱮ ᱫᱟᱜ ᱠᱟᱱ ᱛᱟᱵᱚᱱᱟ᱾ ᱟᱨ ᱥᱟᱱᱛᱟᱲ ᱥᱟᱶᱛᱟ ᱨᱮᱱᱟᱜ ᱱᱤᱭᱟᱹ ᱜᱮ ᱦᱚᱭᱛᱳ ᱟᱵᱚᱱᱟᱜ ᱵᱚᱸᱜᱟ ᱫᱟᱲᱮ ᱠᱟᱱ ᱛᱟᱵᱚᱱᱟ᱾ ᱥᱟᱹᱜᱩᱱ ᱴᱷᱤᱞᱤ ᱫᱟᱜ ᱤᱫᱤ ᱠᱟᱛᱮ ᱟᱭᱢᱟ ᱠᱚ ᱵᱮᱵᱚᱦᱟᱨ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱯᱳᱭᱞᱳ ᱨᱮ ᱡᱚᱦᱟᱨ ᱜᱮ᱾ ᱡᱚᱦᱟᱨ᱾ ᱚᱠᱟ ᱠᱷᱚᱱ ᱯᱮ ᱦᱮᱡ ᱠᱟᱱᱟ? ᱟᱞᱮ ᱠᱟᱱᱟ ᱢᱳᱦᱚᱱᱯᱩᱨ ᱠᱷᱚᱡ᱾ ᱢᱳᱦᱚᱱᱯᱩᱨ᱾ ᱵᱚᱲᱚ ᱢᱳᱦᱚᱱᱯᱩᱨ ᱠᱷᱚᱡ᱾ ᱟᱪᱪᱷᱟ᱾ ᱦᱮᱸ᱾ ᱛᱮᱦᱮᱧ ᱫᱚ ᱱᱚᱰᱮ ᱫᱚ ᱪᱮᱫ ᱠᱷᱟᱹᱛᱤᱨ ᱛᱮ ᱱᱚᱰᱮ ᱯᱮ ᱥᱮᱴᱮᱨ ᱠᱟᱱ ᱛᱟᱵᱚᱱᱟ? ᱦᱚᱸᱜᱼᱚᱭ ᱛᱮᱦᱮᱧ ᱫᱚ ᱠᱟᱹᱥᱤᱯᱩᱨ ᱨᱮᱠᱚ ᱵᱟᱦᱟᱜ ᱠᱟᱱᱟ ᱵᱚᱞᱮ, ᱦᱮᱡ ᱠᱟᱱᱟᱞᱮ᱾ ᱟᱞᱮ ᱫᱚ ᱱᱚᱰᱮᱱᱟᱜ ᱥᱟᱹᱜᱩᱱ ᱴᱷᱤᱞᱤ ᱫᱟᱜ ᱤᱫᱤ ᱠᱟᱛᱮᱫ ᱞᱮ ᱱᱟᱭ ᱱᱟᱯᱟᱭ ᱜᱮ ᱢᱮᱱᱟᱜ ᱞᱮᱭᱟ, ᱚᱱᱟ ᱞᱟᱹᱜᱤᱫ ᱛᱮᱞᱮ ᱦᱮᱡ ᱟᱠᱟᱱᱟ᱾ ᱟᱨ ᱛᱮᱦᱮᱧ ᱫᱚ ᱨᱚᱲ ᱞᱮᱜᱼᱟ ᱯᱮ ᱡᱟᱹᱱᱤᱡ ᱠᱷᱟᱱ, ᱫᱟᱨᱮ ᱯᱮ ᱦᱮᱸ᱾ ᱫᱟᱨᱮ ᱠᱚᱞᱮ ᱨᱚᱲ ᱞᱮᱜᱼᱟ᱾ ᱟᱪᱪᱷᱟ, ᱜᱮᱸᱫᱟᱜ ᱢᱟᱱᱥᱤᱠ ᱯᱮ ᱢᱤᱫ ᱞᱮᱠᱟ ᱯᱮ ᱦᱟᱞᱟ ᱠᱮᱫᱟ᱾ ᱦᱟᱞᱟ ᱠᱮᱜᱼᱟ ᱞᱮ᱾ ᱱᱟᱭ ᱱᱟᱯᱟᱭ ᱢᱮᱱᱟᱜ ᱞᱮᱭᱟ ᱵᱚᱞᱮ, ᱦᱟᱞᱟ ᱠᱮᱜᱼᱟ ᱞᱮ᱾ ᱟᱪᱪᱷᱟ᱾ ᱮᱠᱫᱚᱢ, ᱩᱯᱨᱩᱢ ᱫᱚ ᱠᱷᱟᱡ? ᱧᱩᱛᱩᱢ? ᱥᱩᱱᱫᱚᱨᱤ ᱦᱮᱢᱵᱨᱚᱢ᱾ ᱟᱪᱪᱷᱟ, ᱟᱪᱪᱷᱟ᱾ ᱟᱹᱰᱤ ᱨᱮ ᱥᱟᱨᱦᱟᱣ ᱟᱨ ᱡᱚᱦᱟᱨ ᱜᱮ ᱠᱷᱟᱡ᱾ ᱡᱚᱦᱟᱨ ᱜᱮ᱾ ᱟᱨᱦᱚᱸ ᱱᱚᱝᱠᱟ ᱜᱮ ᱫᱟᱫᱟ ᱢᱤᱫ ᱦᱚᱲᱤᱧ ᱧᱟᱢ ᱠᱟᱫᱮᱭᱟ ᱠᱷᱟᱡ, ᱚᱠᱟ ᱠᱷᱚᱱ ᱦᱮᱡ ᱠᱟᱱ ᱛᱟᱵᱚᱱᱟ ᱠᱷᱟᱡ? ᱟᱹᱞᱤᱧᱟᱜ ᱫᱚ ᱵᱚᱲᱩᱣᱟ ᱡᱚᱡᱚᱵᱟᱥᱟ ᱠᱷᱚᱱ᱾ ᱟᱨ ᱩᱯᱨᱩᱢ ᱫᱚ? ᱟᱹᱞᱤᱧ ᱫᱚ ᱞᱚᱠᱠᱷᱤᱠᱟᱱᱛᱚ ᱦᱮᱢᱵᱨᱚᱢ᱾ ᱟᱪᱪᱷᱟ, ᱛᱮᱦᱮᱧ ᱫᱚ ᱱᱚᱰᱮ ᱫᱚ ᱡᱟᱦᱮᱨ ᱛᱷᱟᱱ ᱨᱮ ᱪᱮᱫ ᱵᱟᱠᱷᱨᱟ ᱛᱮᱢ ᱦᱮᱡ ᱠᱟᱱ ᱛᱟᱵᱚᱱᱟ? ᱡᱟᱦᱮᱨ ᱛᱷᱟᱱ ᱨᱮ ᱵᱚᱞᱛᱮ ᱟᱹᱞᱤᱧ ᱱᱚᱰᱮ ᱠᱷᱚᱱ ᱥᱟᱹᱜᱩᱱ ᱴᱷᱤᱞᱤ ᱨᱮ ᱫᱟᱜ ᱞᱤᱧ ᱤᱫᱤᱭᱮᱫ ᱛᱟᱦᱮᱸᱫ᱾ ᱟᱪᱪᱷᱟ᱾ ᱵᱟ ᱡᱚᱛᱷᱮᱥᱴᱚ ᱠᱚ ᱵᱷᱟᱹᱜᱤ ᱢᱮᱱᱟᱜ ᱞᱤᱧᱟ, ᱵᱟ ᱵᱷᱟᱹᱜᱤ ᱦᱮᱱᱟᱜ ᱞᱮᱭᱟ᱾ ᱱᱚᱣᱟ ᱠᱷᱟᱹᱛᱤᱨ ᱛᱮᱜᱮ ᱨᱚᱲ ᱵᱟᱲᱟ ᱦᱩᱭ ᱞᱮᱱᱟ᱾ ᱵᱟ ᱚᱱᱟ ᱠᱷᱚᱡ ᱜᱮ ᱛᱮᱦᱮᱧ ᱨᱚᱲ ᱨᱮᱱᱟᱜ ᱫᱟᱲᱮ ᱯᱮ ᱦᱟᱞᱟ ᱠᱮᱫᱟ, ᱥᱟᱠᱨᱟᱛ ᱯᱮ ᱦᱟᱞᱟ ᱠᱮᱫᱟ, ᱮᱠᱫᱚᱢ᱾ ᱱᱚᱰᱮ ᱥᱟᱵ ᱢᱤᱫᱴᱮᱡ ᱠᱟᱛᱷᱟ ᱜᱮ, ᱡᱟᱦᱟᱸ ᱫᱚ ᱟᱹᱰᱤ ᱫᱩᱠ ᱵᱤᱯᱚᱫ ᱥᱮ ᱟᱨᱟᱜ ᱛᱟᱦᱮᱸ ᱞᱮᱱ ᱛᱟᱠᱚ ᱚᱲᱟᱜ ᱨᱮ, ᱱᱟᱭ ᱱᱟᱯᱟᱭ ᱡᱟᱛᱮ ᱠᱚ ᱛᱟᱦᱮᱱ ᱢᱟ, ᱚᱱᱟ ᱵᱟᱠᱷᱨᱟ ᱛᱮᱜᱮ ᱱᱚᱰᱮ ᱫᱚᱠᱚ ᱢᱟᱱᱥᱤᱠ ᱠᱚ ᱦᱟᱞᱟᱭᱮᱫᱟ᱾ ᱟᱨᱦᱚᱸ ᱢᱤᱫ ᱦᱚᱲ, ᱡᱚᱦᱟᱨ ᱜᱮ ᱠᱷᱟᱡ ᱯᱳᱭᱞᱳ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱚᱠᱟ ᱠᱷᱚᱱ ᱯᱮ ᱦᱮᱡ ᱠᱟᱱ ᱛᱟᱵᱚᱱᱟ? ᱱᱚᱣᱟ ᱦᱚᱲᱟᱞ ᱠᱷᱚᱡ᱾ ᱦᱚᱲᱟᱞ ᱠᱷᱚᱡ᱾ ᱛᱮᱦᱮᱧ ᱫᱚ ᱱᱚᱰᱮ ᱫᱚ ᱡᱟᱦᱮᱨ ᱛᱷᱟᱱ ᱨᱮ ᱚᱠᱟ ᱠᱷᱟᱹᱛᱤᱨ ᱥᱮ ᱪᱮᱫ ᱞᱟᱹᱜᱤᱫ ᱯᱮ ᱦᱮᱡ ᱞᱮᱱ ᱛᱟᱵᱚᱱᱟ? ᱩᱱᱤ ᱚᱲᱟᱜ ᱜᱚᱝᱠᱮ ᱡᱟᱸᱜᱟ ᱠᱚ ᱵᱟᱝ ᱞᱮᱫ ᱛᱟᱭᱟ, ᱚᱱᱟ ᱡᱚᱱᱱᱚ ᱢᱟᱨᱟᱝ ᱵᱩᱨᱩᱣᱟᱜ ᱫᱟᱜ ᱧᱩ ᱠᱟᱛᱮ ᱱᱟᱭ ᱜᱮ ᱱᱟᱯᱟᱭ ᱜᱮ ᱢᱮᱱᱟᱭᱟ, ᱢᱟᱹᱱᱥᱤ ᱞᱮ ᱦᱟᱞᱟ ᱠᱮᱫᱟ᱾ ᱮᱠᱫᱚᱢ, ᱮᱠᱫᱚᱢ᱾ ᱱᱚᱰᱮ ᱚᱱᱟ ᱠᱟᱛᱷᱟ ᱜᱮ ᱡᱮ ᱢᱟᱨᱟᱝ ᱵᱩᱨᱩ ᱴᱷᱮᱱᱟᱜ ᱡᱟᱦᱟᱸ ᱨᱚᱲ ᱞᱮᱫᱟ ᱠᱚ ᱥᱮ ᱫᱤᱥᱚᱢ ᱵᱚᱸᱜᱟ ᱴᱷᱮᱱ ᱨᱚᱲ ᱞᱮᱫᱟ, ᱚᱱᱟ ᱢᱟᱹᱱᱥᱤ ᱠᱚ ᱦᱟᱞᱟ ᱠᱟᱫᱟ ᱠᱚ᱾ ᱟᱯᱮ ᱚᱠᱟ ᱠᱷᱚᱱ ᱯᱮ ᱦᱮᱡ ᱠᱟᱱ ᱛᱟᱵᱚᱱᱟ? ᱟᱞᱮ ᱫᱚ ᱜᱨᱟᱢ ᱵᱚᱧᱪᱤ ᱪᱳᱯᱟᱲᱟ ᱠᱷᱚᱱ᱾ ᱛᱚ ᱪᱮᱫ ᱮᱢᱚᱱ ᱱᱚᱝᱠᱟ ᱦᱩᱭᱮᱱ ᱛᱟᱯᱮ ᱛᱮ ᱱᱚᱰᱮ ᱯᱮ ᱥᱮᱴᱮᱨ ᱠᱷᱟᱹᱛᱤᱨ ᱛᱮ ᱵᱚᱴᱮ ᱤᱧᱤᱡ ᱜᱤᱫᱽᱨᱟᱹ ᱥᱚᱱᱛᱟᱱ ᱡᱟᱱᱚ ᱵᱚᱦᱚᱜ ᱠᱚ ᱠᱷᱮᱯᱟ ᱞᱮᱫ ᱛᱟᱭᱟ ᱠᱚ, ᱵᱟᱹᱛᱤᱠ ᱞᱮᱱᱟ, ᱫᱟᱹᱲ ᱵᱟᱲᱟᱭ ᱠᱟᱱ ᱛᱟᱦᱮᱸᱫ᱾ ᱟᱪᱪᱷᱟ᱾ ᱟᱫᱚ ᱱᱚᱰᱮ ᱜᱤᱧ ᱟᱹᱜᱩ ᱞᱮᱫᱮᱭᱟ, ᱯᱨᱚᱛᱷᱚᱢᱤᱧ ᱟᱹᱜᱩ ᱞᱮᱫᱮᱭᱟ, ᱟᱵᱟᱨ ᱚᱱᱟᱛᱮ ᱵᱮᱥ ᱮᱱᱟ, ᱟᱵᱟᱨ ᱫᱤᱛᱤᱭᱚ ᱚᱱᱠᱟᱭ ᱠᱷᱮᱯᱟᱭᱮᱱᱟ ᱵᱚᱞᱮ᱾ ᱟᱫᱚ ᱱᱩᱠᱤᱱ ᱢᱟᱨᱟᱝ ᱵᱩᱨᱩ ᱡᱟᱦᱮᱨ ᱟᱭᱳ ᱱᱩᱠᱤᱱ ᱜᱤᱧ ᱦᱚᱦᱚᱣᱟᱫ ᱠᱤᱱᱟ, ᱨᱟᱜ ᱨᱚᱲ ᱠᱤᱫᱟᱹᱧ, ᱟᱫᱚ ᱱᱩᱠᱤᱱ ᱜᱮ ᱥᱮᱱ ᱠᱟᱛᱮ ᱠᱤᱱ ᱟᱹᱜᱩ ᱠᱮᱫᱮᱭᱟ ᱚᱲᱟᱜ ᱠᱷᱚᱱ᱾ ᱱᱤᱛ ᱫᱚ ᱚᱲᱟᱜ ᱨᱮ ᱢᱮᱱᱟᱭᱟ? ᱚᱲᱟᱜ ᱨᱮ ᱵᱟᱹᱱᱩᱜ ᱜᱮᱭᱟ᱾ ᱟᱪᱪᱷᱟ᱾ ᱟᱫᱚ ᱟᱹᱜᱩ ᱠᱮᱫᱮᱭᱟ ᱠᱤᱱ, ᱱᱚᱰᱮ ᱠᱤᱱ ᱥᱚᱦᱚᱨ ᱥᱮᱴᱮᱨ ᱠᱮᱫᱮᱭᱟ, ᱱᱚᱰᱮ ᱠᱷᱩᱢᱟᱭ ᱦᱟᱛᱟᱣ ᱠᱮᱫᱟ, ᱱᱩᱭ ᱜᱤᱫᱽᱨᱟᱹ ᱵᱷᱩᱞ ᱠᱟᱹᱫᱟᱹᱧ, ᱩᱱᱟᱹᱭ ᱠᱟᱹᱫᱟᱹᱧ᱾ ᱛᱟ ᱩᱱᱤ ᱜᱤᱫᱽᱨᱟᱹ ᱱᱤᱛᱚᱜ ᱚᱲᱟᱜ ᱨᱮ ᱵᱟᱭ ᱛᱟᱦᱮᱸ ᱛᱷᱤᱨᱚᱜ ᱠᱟᱱᱟ᱾ ᱟᱪᱪᱷᱟ᱾ ᱪᱮᱫ ᱠᱷᱟᱹᱛᱤᱨ ᱛᱮ ᱱᱩᱠᱤᱱ ᱢᱟᱨᱟᱝ ᱵᱩᱨᱩ ᱡᱟᱦᱮᱨ ᱟᱭᱳᱧ ᱨᱟᱜ ᱨᱚᱲ ᱟᱹᱠᱤᱱ ᱠᱟᱱᱟ, ᱡᱮᱱᱚ ᱜᱤᱫᱽᱨᱟᱹ ᱭᱳ ᱢᱮᱱᱛᱮ ᱦᱚᱦᱚᱣᱟᱹᱧ ᱢᱟ, ᱚᱲᱟᱜ ᱮ ᱦᱤᱡᱩᱜ ᱢᱟ᱾ ᱱᱤᱭᱟᱹ ᱠᱷᱟᱹᱛᱤᱨ ᱤᱧ ᱫᱚᱧ ᱨᱟᱜ ᱨᱚᱲ ᱮᱫᱟ᱾ ᱟᱪᱪᱷᱟ, ᱟᱪᱪᱷᱟ᱾ ᱱᱩᱭ ᱜᱤᱫᱽᱨᱟᱹ ᱦᱤᱡᱩᱜ ᱠᱟᱱᱟᱭ ᱟᱨ ᱱᱚᱝᱠᱟ ᱵᱚᱦᱚᱜ ᱠᱷᱮᱯᱟ ᱠᱟᱛᱮ ᱜᱮ ᱫᱟᱹᱲ ᱩᱰᱩᱠᱚᱜ ᱠᱟᱱᱟ, ᱟᱫᱚ ᱵᱟᱭ ᱵᱚᱞᱚ ᱨᱩᱣᱟᱹᱲᱚᱜ ᱠᱟᱱᱟ᱾ ᱦᱤᱡᱩᱜ ᱠᱟᱱ ᱨᱮᱦᱚᱸ ᱟᱭᱨᱮ ᱵᱟᱭᱨᱮ, ᱟᱫᱚ ᱵᱟᱭ ᱨᱚᱲᱟᱹᱧ ᱠᱟᱱᱟ, ᱵᱟᱭ ᱠᱩᱞᱤᱧ ᱠᱟᱱᱟ᱾ ᱤᱧ ᱫᱚ ᱤᱱᱟᱹ ᱠᱷᱟᱹᱛᱤᱨ ᱛᱤᱧ ᱨᱟᱜ ᱨᱚᱲ ᱠᱟᱱᱟ, ᱢᱟᱨᱟᱝ ᱵᱩᱨᱩ ᱡᱟᱦᱮᱨ ᱟᱭᱳ ᱡᱮᱱᱚ ᱠᱤᱱ ᱟᱹᱜᱩ ᱥᱮᱴᱮᱨ ᱠᱟᱭ ᱛᱤᱧ ᱢᱟ ᱜᱤᱫᱽᱨᱟᱹ᱾ ᱟᱪᱪᱷᱟ, ᱱᱚᱰᱮ ᱜᱨᱟᱢ ᱵᱚᱧᱪᱤ ᱠᱷᱚᱱ ᱠᱚ ᱦᱮᱡ ᱠᱟᱱᱟ, ᱚᱱᱟ ᱦᱚᱸ ᱢᱤᱫᱴᱮᱱ ᱚᱲᱟᱜ ᱨᱮ ᱢᱤᱫᱴᱮᱱ ᱟᱱᱟᱴ, ᱢᱤᱫᱴᱮᱱ ᱮᱴᱠᱮᱴᱚᱬᱮ ᱥᱤᱨᱡᱟᱹᱣ ᱠᱟᱱᱟ᱾ ᱪᱳᱯᱲᱟ ᱠᱷᱚᱱ ᱱᱚᱰᱮ ᱫᱤᱥᱚᱢ ᱵᱚᱸᱜᱟ ᱢᱟᱨᱟᱝ ᱵᱩᱨᱩ ᱠᱚᱴᱷᱮᱱ ᱨᱚᱲ ᱠᱟᱫᱟ ᱠᱚ᱾ ᱟᱫᱚ ᱚᱱᱟ ᱵᱚᱸᱜᱟ ᱵᱩᱨᱩ ᱠᱷᱟᱹᱛᱤᱨ ᱜᱮ ᱱᱚᱰᱮ ᱫᱚᱠᱚ ᱥᱮᱴᱮᱨ ᱠᱟᱱᱟ᱾ ᱡᱷᱚᱛᱚ ᱢᱤᱫ ᱴᱷᱮᱱ ᱠᱷᱚᱱ ᱯᱮ ᱦᱮᱡ ᱠᱟᱱᱟ ᱟᱯᱮ ᱫᱚ ᱥᱮ ᱪᱮᱫ, ᱥᱮ ᱟᱯᱮ ᱫᱚ ᱟᱞᱟᱫᱟ? ᱟᱪᱪᱷᱟ, ᱟᱨ ᱚᱠᱟ ᱠᱷᱚᱱ ᱯᱮ ᱦᱮᱡ ᱠᱟᱱ ᱛᱟᱵᱚᱱᱟ ᱟᱯᱮ? ᱟᱹᱞᱤᱧ ᱫᱚ ᱠᱷᱟᱞᱰᱟᱸᱜᱟ ᱠᱷᱚᱱ ᱞᱤᱧ ᱦᱮᱡ ᱠᱟᱱᱟ᱾ ᱟᱪᱪᱷᱟ᱾ ᱱᱩᱭ ᱫᱚ ᱤᱧ ᱟᱭᱳ ᱠᱟᱱᱟᱭ᱾ ᱟᱪᱪᱷᱟ, ᱟᱪᱪᱷᱟ᱾ ᱟᱫᱚ ᱟᱹᱞᱤᱧ ᱜᱮ ᱤᱧ ᱟᱭᱳ ᱫᱚ ᱠᱷᱚᱵᱚᱨ ᱞᱤᱧ ᱮᱢᱟᱫᱮ ᱛᱟᱦᱮᱸᱫ, ᱵᱚᱠᱚᱧ, ᱵᱚᱸᱜᱟ ᱵᱩᱨᱩ ᱛᱚᱵᱚᱱ ᱧᱮᱞ ᱠᱟᱜ ᱜᱮᱭᱟ, ᱛᱮᱦᱮᱧ ᱫᱚ ᱛᱟᱦᱚᱞᱮ ᱱᱚᱰᱮ ᱠᱷᱚᱵᱚᱨ ᱟᱸᱡᱚᱢ ᱦᱩᱭ ᱠᱟᱱᱟ ᱠᱟᱥᱤᱯᱩᱨ ᱟᱛᱳ ᱨᱮ ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱥᱟᱹᱜᱩᱱ ᱴᱷᱤᱞᱤ ᱫᱟᱜ ᱛᱮᱜᱮ ᱥᱟᱱᱟᱢ ᱦᱚᱲ ᱠᱚ ᱵᱷᱟᱜᱮᱜ ᱠᱟᱱᱟ᱾ ᱢᱚᱱ ᱚᱱᱛᱚᱨ ᱠᱟᱛᱮ ᱡᱩᱫᱤᱢ ᱠᱷᱚᱭᱟ, ᱴᱷᱤᱠ ᱜᱮᱢ ᱧᱟᱢᱟ ᱯᱷᱚᱞ᱾ ᱮᱠᱫᱚᱢ᱾ ᱛᱚ ᱚᱱᱟ ᱠᱷᱟᱹᱛᱤᱨ ᱛᱮ ᱤᱧ ᱟᱭᱳᱧ ᱢᱮᱛᱟᱫᱮ ᱛᱟᱦᱮᱸᱫ, ᱭᱳ, ᱫᱤᱥᱚᱢ ᱜᱚᱴᱟ ᱛᱚᱵᱚᱱ ᱫᱟᱬᱟ ᱠᱮᱫᱟ ᱵᱷᱟᱭ ᱠᱷᱟᱹᱛᱤᱨ, ᱛᱟᱦᱚᱞᱮ ᱛᱮᱦᱮᱧ ᱫᱚ ᱱᱚᱝᱠᱟ ᱦᱩᱭᱩᱜ ᱠᱟᱱᱟ, ᱛᱟᱦᱚᱞᱮ ᱱᱚᱰᱮ ᱟᱹᱜᱩᱭᱮᱢ᱾ ᱢᱟᱨᱟᱝ ᱵᱩᱨᱩ ᱛᱟᱹᱠᱤᱱᱟᱜ, ᱡᱟᱦᱮᱨ ᱟᱭᱳ ᱛᱟᱹᱠᱤᱱᱟᱜ ᱦᱚᱦᱚ ᱦᱚᱦᱚ ᱛᱮ ᱡᱟᱦᱟᱸ ᱨᱮᱜᱮᱭ ᱛᱟᱦᱮᱸ ᱠᱟᱱ ᱵᱚᱠᱚᱧ, ᱢᱟᱱᱮ ᱥᱚᱡᱷᱮ ᱰᱟᱦᱟᱨ ᱨᱟᱥᱛᱟ ᱛᱮᱠᱤᱱ ᱟᱹᱜᱩ ᱠᱮᱫᱮᱭᱟ᱾ ᱱᱚᱰᱮ ᱦᱮᱡ ᱠᱟᱛᱮ ᱵᱷᱟᱜᱮ ᱜᱮ ᱛᱟᱦᱮᱸ ᱠᱟᱱᱟᱭ, ᱱᱟᱯᱟᱭ ᱜᱮ ᱛᱟᱦᱮᱸ ᱠᱟᱱᱟᱭ, ᱠᱤᱱᱛᱩ ᱟᱵᱟᱨ ᱱᱤᱭᱟᱹ ᱜᱷᱟᱹᱲᱤᱡ ᱛᱮ ᱪᱮᱫ ᱨᱮ ᱪᱤᱠᱟᱹ ᱠᱟᱱᱟᱭ, ᱢᱟᱨᱟᱝ ᱵᱩᱨᱩ ᱡᱟᱦᱮᱨ ᱟᱭᱳ ᱜᱮᱠᱤᱱ ᱵᱟᱰᱟᱭᱟ᱾ ᱛᱚ ᱡᱟᱦᱟᱸ ᱨᱮᱜᱮᱭ ᱛᱟᱦᱮᱱ, ᱫᱤᱥᱚᱢ ᱫᱩᱱᱤᱭᱟᱹ ᱵᱤᱱ ᱵᱷᱟᱜᱮᱭᱮᱫᱟ, ᱡᱮᱱᱚ ᱟᱞᱮᱨᱮᱱ ᱵᱷᱟᱭ ᱡᱟᱦᱟᱸ ᱨᱮᱜᱮᱭ ᱛᱟᱦᱮᱱ, ᱚᱸᱰᱮ ᱠᱷᱚᱡ ᱵᱤᱱ ᱨᱟᱪᱟᱜ ᱪᱷᱟᱰᱟᱣ ᱟᱹᱜᱩᱭᱮᱭᱟ, ᱟᱹᱵᱤᱱ ᱜᱮ ᱱᱚᱣᱟ ᱫᱟᱭᱤᱛᱛᱚ ᱫᱚᱧ ᱮᱢᱟᱵᱤᱱ ᱠᱟᱱᱟ᱾ ᱟᱨ ᱤᱧᱟᱹᱜ ᱫᱚ ᱚᱲᱟᱜ ᱛᱤᱧ ᱠᱷᱟᱞᱰᱟᱸᱜᱟ᱾ ᱤᱧ ᱫᱚ ᱟᱹᱰᱤ ᱠᱤᱪᱷᱩᱧ ᱨᱚᱲ ᱞᱮᱫᱟ, ᱡᱟᱜᱤᱧ ᱨᱚᱲ ᱠᱟᱫᱟ, ᱥᱟᱱᱟᱢᱟᱜ ᱜᱮ ᱯᱷᱚᱞᱤᱧ ᱧᱟᱢ ᱠᱟᱫᱟ᱾ ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱥᱟᱹᱜᱩᱱ ᱴᱷᱤᱞᱤ ᱫᱟᱜ ᱤᱫᱤ ᱠᱟᱛᱮ ᱤᱧ ᱞᱮᱠᱟ ᱟᱨᱦᱚᱸ ᱥᱟᱱᱟᱢ ᱦᱚᱲ ᱠᱚᱜᱮ ᱤᱫᱤᱭ ᱯᱮ, ᱡᱮᱱᱚ ᱱᱟᱭ ᱱᱟᱯᱟᱭ ᱨᱮᱜᱮ ᱥᱟᱱᱟᱢᱟᱜ ᱚᱱᱛᱚᱨ ᱛᱮ ᱡᱩᱫᱤ ᱯᱮ ᱦᱚᱦᱚᱭᱟ, ᱥᱟᱱᱟᱢᱟᱜ ᱜᱮᱯᱮ ᱧᱟᱢᱟ᱾ ᱮᱠᱫᱚᱢ, ᱮᱠᱫᱚᱢ᱾ ᱟᱪᱪᱷᱟ᱾ ᱟᱨ ᱢᱤᱫᱴᱮᱡ ᱯᱳᱭᱞᱳ ᱨᱮᱫᱚ ᱡᱮ ᱤᱧ ᱨᱮᱱ ᱥᱚᱱᱛᱟᱱ ᱜᱟᱹᱰᱤ ᱪᱟᱞᱟᱣ ᱜᱮᱭᱟᱭ, ᱟᱫᱚ ᱢᱤᱫᱴᱮᱱ ᱢᱟᱨᱟᱛᱛᱚᱠ ᱮᱠᱥᱤᱰᱮᱱᱴ ᱦᱩᱭ ᱞᱮᱱᱟ᱾ ᱤᱧ ᱨᱮᱱ ᱥᱚᱱᱛᱟᱱᱮ ᱦᱚᱦᱚᱣᱟᱠᱤᱱ ᱵᱟᱭ ᱦᱚᱦᱚᱣᱟᱠᱤᱱ, ᱢᱟᱨᱟᱝ ᱵᱩᱨᱩ ᱡᱟᱦᱮᱨ ᱟᱭᱳ ᱮᱸᱜᱟᱛ ᱦᱚᱭᱮ ᱤᱧᱤᱧ ᱦᱚᱦᱚ, ᱥᱮᱛᱟᱜ ᱟᱭᱩᱵ ᱤᱧ ᱦᱚᱦᱚᱭᱟ, ᱥᱚᱱᱛᱟᱱ ᱵᱟᱭᱨᱮ ᱨᱮ ᱪᱟᱞᱟᱣ ᱠᱟᱱ ᱛᱤᱧᱟᱹ, ᱜᱟᱹᱰᱤ ᱤᱫᱤ ᱠᱟᱫᱟᱭ, ᱢᱮᱱᱠᱷᱟᱱ ᱟᱹᱵᱤᱱ ᱟᱡᱛᱮ ᱦᱚᱦᱚᱣᱟᱵᱤᱱ ᱟᱨ ᱵᱟᱭ ᱦᱚᱦᱚᱣᱟᱵᱤᱱ, ᱤᱧᱤᱧ ᱦᱚᱦᱚᱣᱟᱵᱤᱱ ᱠᱟᱱᱟ, ᱤᱧ ᱨᱮᱱ ᱥᱚᱱᱛᱟᱱ ᱡᱟᱦᱟᱸ ᱛᱤᱢᱤᱱ ᱥᱟᱺᱜᱤᱧ ᱨᱮᱜᱮ ᱦᱮᱱᱟᱭᱟ, ᱪᱮᱫ ᱞᱮᱠᱟ ᱱᱟᱭ ᱱᱟᱯᱟᱭ ᱛᱮ ᱪᱟᱞᱟᱣ ᱠᱟᱱ ᱛᱤᱧᱟᱹ ᱚᱲᱟᱜ ᱠᱷᱚᱱ, ᱚᱱᱠᱟ ᱜᱮ ᱱᱟᱭ ᱱᱟᱯᱟᱭ ᱛᱮᱜᱮ ᱡᱮᱱᱚ ᱫᱳᱜ ᱫᱟᱨᱟᱢ ᱠᱟᱛᱮ ᱵᱤᱱ ᱟᱹᱜᱩᱭᱮᱭᱟ᱾ ᱢᱮᱱᱠᱷᱟᱱ ᱤᱧ ᱨᱮᱱ ᱥᱚᱱᱛᱟᱱ ᱮᱠᱥᱤᱰᱮᱱᱴ ᱦᱩᱭ ᱞᱮᱱ ᱛᱟᱭᱟ ᱢᱟᱲᱟᱝ ᱩᱛᱟᱹᱨ, ᱟᱨ ᱦᱟᱱᱮ ᱥᱤᱞᱤᱜᱩᱲᱤ ᱚᱱᱛᱮ ᱨᱮ᱾ ᱟᱪᱪᱷᱟ, ᱫᱤᱭᱮ ᱮᱠᱥᱤᱰᱮᱱᱴ ᱢᱟᱱᱮ ᱦᱩᱭ ᱠᱟᱛᱮ, ᱢᱟᱨᱟᱝ ᱞᱚᱨᱤ ᱨᱮ ᱛᱟᱦᱮᱸ ᱞᱮᱱᱟᱭ᱾ ᱫᱤᱭᱮ ᱮᱠᱥᱤᱰᱮᱱᱴ ᱮᱢᱚᱱ ᱦᱩᱭ ᱠᱟᱱᱟ ᱡᱮ ᱚᱱᱟ ᱵᱨᱤᱡᱽ ᱴᱟᱜ ᱥᱟᱭᱤᱰ ᱨᱟᱹᱯᱩᱫ ᱞᱮᱱ ᱠᱷᱟᱡ ᱜᱮ ᱮᱠᱫᱚᱢ ᱫᱚᱨᱭᱟ ᱫᱟᱜ ᱨᱮᱠᱤᱱ ᱠᱷᱟᱸᱡᱚ ᱠᱚᱜᱼᱟ᱾ ᱟᱪᱪᱷᱟ, ᱟᱪᱪᱷᱟ᱾ ᱠᱤᱱᱛᱩ ᱢᱟᱨᱟᱝ ᱵᱩᱨᱩ ᱛᱟᱹᱠᱤᱱᱟᱜ, ᱡᱟᱦᱮᱨ ᱟᱭᱳ ᱛᱟᱹᱠᱤᱱᱟᱜ ᱟᱥᱤᱨᱵᱟᱫᱽ ᱛᱮ ᱤᱧᱤᱧ ᱦᱚᱦᱚ ᱠᱟᱜ ᱠᱷᱟᱹᱛᱤᱨ ᱛᱮᱜᱮ ᱤᱧ ᱨᱮᱱ ᱥᱚᱱᱛᱟᱱ ᱱᱤᱛᱚᱜ ᱚᱲᱟᱜ ᱨᱮ ᱨᱩᱣᱟᱹᱲ ᱦᱮᱡ ᱠᱟᱱ ᱛᱤᱧᱟᱭ᱾ ᱱᱟᱭ ᱱᱟᱯᱟᱭ ᱛᱮ᱾ ᱱᱟᱭ ᱱᱟᱯᱟᱭ ᱛᱮᱜᱮ ᱥᱩᱞᱩᱠ ᱨᱮ ᱦᱮᱱᱟᱜ ᱞᱮᱭᱟ᱾ ᱟᱞᱮᱭᱟᱜ ᱯᱚᱨᱤᱵᱟᱨ, ᱧᱟᱛᱭᱟ ᱜᱟᱛᱮ ᱵᱚᱭᱦᱟ ᱥᱟᱱᱟᱢ ᱠᱚᱜᱮ ᱥᱩᱞᱩᱠ ᱨᱮ ᱦᱮᱱᱟᱜ ᱞᱮᱭᱟ᱾ ᱟᱨ ᱢᱤᱫᱴᱮᱡ ᱫᱚ ᱜᱟᱹᱰᱤ ᱠᱟᱹᱢᱤ ᱞᱮ ᱪᱟᱞᱟᱜ ᱠᱟᱱ ᱛᱟᱦᱮᱸᱜᱼᱟ, ᱫᱤᱭᱮ ᱩᱱᱤ ᱠᱤᱥᱳᱨ, ᱟᱹᱰᱤ ᱜᱚᱴᱮᱡ ᱦᱚᱲ ᱞᱮ ᱠᱟᱹᱢᱤᱭᱮᱫ ᱛᱟᱦᱮᱸᱜᱼᱟ, ᱩᱱᱤ ᱠᱤᱥᱳᱨ ᱤᱧ ᱜᱮ ᱠᱟᱹᱢᱤ ᱨᱤᱱᱤᱡ ᱟᱨᱠᱤ ᱦᱮᱰ ᱫᱚᱧ ᱛᱟᱦᱮᱸ ᱞᱮᱱᱟ, ᱡᱮ ᱡᱚᱱ ᱠᱚᱞᱮ ᱢᱤᱞᱟᱹᱣ ᱠᱚᱣᱟ, ᱴᱟᱠᱟ ᱯᱚᱭᱥᱟ ᱠᱚᱞᱮ ᱦᱟᱛᱟᱣᱟ, ᱤᱧ ᱜᱮ ᱮᱢᱤᱧ ᱛᱟᱦᱮᱸᱫ᱾ ᱠᱤᱱᱛᱩ ᱥᱮᱫᱤᱱ ᱫᱚ ᱤᱧ ᱫᱚ ᱵᱟᱹᱧ ᱪᱟᱞᱟᱣ ᱠᱟᱱᱟ᱾ ᱟᱫᱚ ᱠᱤᱥᱳᱨᱮ ᱥᱟᱹᱨᱤ ᱥᱮᱫ ᱨᱮ ᱠᱟᱛᱷᱟᱭ ᱞᱟᱹᱭᱫᱟ, ᱩᱱᱤ ᱫᱚ ᱛᱩᱲᱩᱠ ᱠᱤᱥᱳᱨ ᱠᱟᱱᱟᱭ᱾ ᱮᱵᱟᱨ ᱥᱟᱹᱨᱤ ᱥᱮᱫ ᱨᱮ ᱠᱟᱛᱷᱟᱭ ᱞᱟᱹᱭᱫᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ, ᱵᱟᱝᱢᱟ ᱩᱱᱠᱩ ᱮᱴᱟᱜ ᱫᱚᱞ ᱟᱨᱠᱤ ᱯᱚᱭᱥᱟᱭ ᱮᱢ ᱠᱟᱜ ᱠᱚᱣᱟ ᱤᱧ ᱧᱩᱛᱩᱢ ᱠᱟᱛᱮ, ᱚᱱᱟ ᱫᱚ 8800 ᱴᱟᱠᱟ᱾ ᱛᱟᱦᱚᱞᱮ ᱱᱚᱣᱟ ᱴᱟᱠᱟ ᱤᱧ ᱫᱚ ᱢᱟᱨᱟᱝ ᱵᱩᱨᱩ ᱡᱟᱦᱮᱨ ᱟᱭᱳ ᱴᱷᱮᱱᱤᱧ ᱨᱟᱜ ᱨᱚᱲ ᱠᱟᱫᱟ, ᱠᱟᱹᱥᱤᱯᱩᱨ ᱵᱟᱵᱟ, ᱱᱚᱰᱮ ᱨᱤᱱᱤᱡ ᱱᱟᱭᱠᱮ ᱦᱟᱲᱟᱢ ᱴᱷᱮᱡ ᱦᱚᱸᱧ ᱜᱚᱞᱯᱷᱚ ᱜᱟᱞᱢᱟᱨᱟᱣ ᱠᱟᱫᱟ᱾ ᱩᱱᱤ ᱦᱚᱸ ᱞᱟᱹᱭ ᱠᱟᱫᱤᱧᱟ, ᱢᱟᱨᱟᱝ ᱵᱩᱨᱩ ᱡᱟᱦᱮᱨ ᱟᱭᱳ ᱛᱟᱹᱠᱤᱱ ᱵᱤᱥᱥᱟᱹᱥ ᱯᱟᱹᱛᱭᱟᱹᱣ ᱡᱩᱫᱤ ᱦᱮᱱᱟᱜ ᱛᱟᱢ ᱠᱷᱟᱡ ᱨᱟᱜ ᱨᱚᱲ ᱟᱹᱠᱤᱱ ᱢᱮ, ᱡᱟᱦᱟᱸ ᱛᱤᱢᱤᱱ ᱥᱟᱺᱜᱤᱧ ᱨᱮᱜᱮᱭ ᱛᱟᱦᱮᱱᱟ, ᱡᱟᱦᱟᱸ ᱛᱤᱱᱟᱹᱜ ᱚᱱᱱᱟᱭ ᱥᱮ ᱵᱷᱩᱞ ᱟᱢᱟᱜ ᱦᱩᱭᱩᱜ, ᱟᱭᱟᱜ ᱦᱩᱭᱩᱜ, ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱟᱥᱤᱨᱵᱟᱫᱽ ᱛᱮ ᱱᱚᱣᱟ ᱴᱟᱠᱟ ᱡᱩᱫᱤ ᱟᱢ ᱡᱩᱫᱤ ᱵᱟᱢ ᱦᱟᱛᱟᱣ ᱠᱟᱜ ᱠᱷᱟᱡ ᱥᱮ ᱟᱯᱮ ᱨᱮᱱ ᱫᱚᱞ ᱠᱚᱦᱚᱸ ᱵᱟᱝ ᱠᱚ ᱦᱟᱛᱟᱣ ᱠᱟᱜ ᱠᱷᱟᱡ, ᱟᱡ ᱛᱮᱜᱮ ᱵᱚᱦᱚᱜ ᱛᱤᱨᱩᱵ ᱠᱟᱛᱮ ᱮ ᱟᱹᱜᱩ ᱦᱚᱴᱚ ᱠᱟᱜᱼᱟᱭ᱾ ᱟᱪᱪᱷᱟ᱾ ᱦᱮᱸ, ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱟᱥᱤᱨᱵᱟᱫᱽ ᱛᱮ ᱱᱚᱣᱟ ᱴᱟᱠᱟ ᱫᱚ ᱩᱱᱤ ᱠᱤᱥᱟᱹᱬ ᱜᱮ ᱵᱚᱦᱚᱜ ᱛᱤᱨᱩᱵ ᱠᱟᱛᱮ ᱟᱡ ᱛᱮᱜᱮᱭ ᱟᱹᱜᱩ ᱦᱚᱴᱚ ᱠᱟᱫᱟ᱾ ᱟᱫᱚ ᱪᱮᱫ ᱦᱚᱸ ᱵᱟᱭ ᱞᱟᱹᱭ ᱞᱮᱫᱟ, ᱟᱡ ᱛᱮᱜᱮ ᱵᱷᱩᱞ ᱢᱟᱱᱟᱣ ᱵᱟᱛᱟᱣ ᱠᱟᱛᱮ ᱟᱹᱜᱩ ᱦᱚᱴᱚ ᱠᱮᱫᱟ᱾ ᱟᱨᱦᱚᱸ ᱱᱚᱝᱠᱟ ᱟᱹᱰᱤ ᱠᱤᱪᱷᱩ ᱵᱚᱞ ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱫᱟᱜ ᱤᱧ ᱤᱫᱤᱭᱟ ᱛᱚ, ᱟᱪᱪᱷᱟ᱾ ᱟᱫᱚ ᱡᱟᱦᱟᱸᱭ ᱨᱮᱱ ᱜᱤᱫᱽᱨᱟᱹ ᱠᱚᱠᱚ ᱨᱟᱜ ᱞᱮᱠᱷᱟᱡ ᱞᱟᱹᱭᱟᱠᱚ ᱡᱮ ᱤᱧ ᱫᱚ ᱟᱞᱮ ᱵᱟᱠᱷᱳᱞ ᱨᱮᱱ ᱥᱟᱡᱚ ᱵᱟᱹᱦᱩ ᱠᱟᱹᱱᱟᱹᱧ, ᱟᱫᱚ ᱢᱟ ᱟᱞᱮ ᱨᱮᱱ ᱜᱤᱫᱽᱨᱟᱹᱭ ᱨᱟᱜᱮᱫ ᱛᱟᱞᱮᱭᱟ ᱡᱮ ᱱᱚᱣᱟ ᱫᱟᱜ, ᱢᱟ ᱠᱟᱹᱴᱤᱡ ᱫᱟᱜ ᱮᱢᱟᱭ ᱛᱟᱞᱮ ᱢᱮ᱾ ᱟᱫᱚ ᱯᱳᱭᱞᱳ ᱫᱚ ᱠᱩᱥᱤ ᱠᱩᱥᱚᱞ ᱠᱟᱛᱮᱫ ᱜᱮ ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱫᱟᱜ ᱠᱚᱧ ᱮᱢᱟ ᱠᱤᱱ ᱠᱟᱱ ᱛᱟᱦᱮᱸᱫ, ᱮᱢᱟ ᱠᱚ ᱠᱟᱱ ᱛᱟᱦᱮᱸᱫ ᱤᱧ᱾ ᱟᱦᱟ ᱞᱮᱱ ᱠᱷᱟᱡ ᱠᱚ, ᱡᱟᱦᱟᱸ ᱞᱮᱱ ᱠᱷᱟᱡ ᱠᱚ, ᱧᱩ ᱠᱟᱛᱮᱫ ᱱᱟᱯᱟᱭ ᱜᱮᱠᱚ ᱛᱟᱦᱮᱱ ᱠᱟᱱ ᱛᱟᱦᱮᱸᱫ᱾ ᱜᱤᱫᱽᱨᱟᱹ ᱵᱟᱠᱚ ᱢᱟᱢᱟᱹᱭᱮᱫ ᱛᱟᱦᱮᱸᱫ, ᱢᱟᱢ ᱦᱚᱸᱠᱚ ᱢᱟᱢᱟ, ᱱᱟᱯᱟᱭ ᱜᱮ ᱠᱚ ᱛᱟᱦᱮᱸ ᱞᱮᱱᱟ ᱟᱨ ᱱᱟᱯᱟᱭ ᱜᱮ ᱦᱮᱱᱟᱜ ᱠᱚᱣᱟ᱾ ᱠᱤᱱᱛᱩ ᱚᱱᱟ ᱛᱟᱞᱟᱨᱮ ᱟᱨᱦᱚᱸ ᱵᱳᱜᱮ ᱵᱟᱹᱲᱤᱡ ᱦᱚᱲ ᱦᱮᱱᱟᱜ ᱠᱚᱣᱟ ᱛᱚ, ᱡᱟᱦᱟᱱᱟᱜ ᱜᱮ ᱚᱥᱩᱵᱤᱫᱷᱟ ᱦᱩᱭ ᱞᱮᱱᱟ᱾ ᱟᱫᱚ ᱤᱧᱟᱹᱜ ᱥᱚᱨᱤᱨ ᱠᱚ ᱚᱥᱩᱥᱛᱷᱚ ᱠᱮᱫ ᱛᱤᱧᱟᱹ, ᱠᱤᱝᱵᱟ ᱤᱧ ᱨᱮᱱ ᱢᱮᱨᱚᱢ ᱟᱨᱠᱤ ᱛᱟᱦᱮᱸ ᱞᱮᱱ ᱛᱤᱧᱟᱹ ᱠᱚ, ᱟᱫᱚ ᱤᱧ ᱵᱟᱝ ᱠᱚ ᱫᱟᱲᱮᱭᱟᱫᱤᱧᱟ, ᱩᱱᱠᱩ ᱪᱮᱛᱟᱱ ᱛᱮᱠᱚ ᱯᱟᱨᱚᱢ ᱠᱮᱫᱟ᱾ ᱩᱱᱠᱩ ᱢᱮᱨᱚᱢ ᱫᱟᱨᱮ ᱠᱚ ᱛᱟᱦᱮᱸ ᱞᱮᱱ ᱛᱤᱧᱟᱹ ᱯᱩᱱᱭᱟᱹ ᱢᱚᱬᱮ ᱜᱚᱴᱮᱡ, ᱦᱚᱴᱟᱛ ᱦᱚᱴᱟᱛ ᱫᱚᱱ ᱠᱟᱛᱮ ᱠᱚ ᱜᱚᱡ ᱮᱱ ᱛᱤᱧᱟᱹ᱾ ᱟᱫᱚ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱴᱷᱮᱱ ᱤᱧ ᱨᱟᱜ ᱨᱚᱲ ᱠᱮᱫᱟ, ᱱᱟᱭᱠᱮ ᱵᱟᱵᱟ ᱥᱟᱛᱮᱜ ᱤᱧ ᱜᱚᱞᱯᱚ ᱜᱟᱞᱢᱟᱨᱟᱣ ᱠᱮᱫᱟ᱾ ᱟᱫᱚ ᱢᱮᱱ ᱠᱮᱫᱟᱭ ᱡᱮ ᱟᱢ ᱫᱚ ᱟᱢ ᱞᱟᱹᱜᱤᱫ ᱠᱷᱚᱭ ᱠᱟᱛᱮ ᱫᱟᱜ ᱤᱫᱤ ᱢᱮ, ᱢᱮᱱᱠᱷᱟᱱ ᱮᱴᱟᱜ ᱦᱚᱲ ᱞᱟᱹᱜᱤᱫ ᱫᱚ ᱟᱞᱚᱢ ᱮᱢᱟ ᱠᱚᱣᱟ᱾ ᱟᱪᱪᱷᱟ᱾ ᱟᱢ ᱠᱷᱚᱵᱚᱨ ᱟᱠᱚ ᱢᱮ, ᱢᱮᱛᱟ ᱠᱚᱢ ᱡᱮ ᱱᱚᱣᱟ ᱡᱟᱭᱜᱟ ᱨᱮ ᱪᱟᱞᱟᱜ ᱯᱮ, ᱱᱚᱰᱮ ᱫᱟᱜ ᱠᱚ ᱮᱢᱚᱜ ᱠᱟᱱᱟ, ᱥᱮ ᱪᱟᱞᱟᱜ ᱯᱮ, ᱨᱟᱜ ᱨᱚᱲ ᱯᱮ, ᱟᱯᱮ ᱦᱚᱸ ᱯᱷᱚᱞ ᱯᱮ ᱧᱟᱢᱟ᱾ ᱩᱱ ᱠᱷᱚᱡ ᱟᱫᱚ ᱤᱧ ᱫᱚ ᱱᱚᱰᱮᱱᱟᱜ ᱠᱷᱚᱵᱚᱨᱤᱧ ᱢᱮᱛᱟ ᱠᱚᱣᱟ ᱡᱮ ᱱᱚᱣᱟ ᱰᱟᱦᱟᱨ ᱛᱮ ᱪᱟᱞᱟᱜ ᱯᱮ, ᱱᱚᱰᱮ ᱦᱮᱱᱟᱜ ᱠᱤᱱᱟ ᱢᱟᱨᱟᱝ ᱵᱩᱨᱩ ᱡᱟᱦᱮᱨ ᱟᱭᱳ᱾ ᱥᱟᱹᱨᱤᱜᱮ ᱡᱩᱫᱤ ᱚᱱᱛᱚᱨ ᱠᱟᱛᱮ ᱨᱟᱜ ᱨᱚᱲ ᱠᱟᱛᱮ ᱯᱮ ᱠᱷᱚᱭ ᱠᱷᱟᱡ, ᱮᱠᱫᱚᱢ ᱯᱷᱚᱞ ᱯᱮ ᱧᱟᱢᱟ᱾ ᱟᱨ ᱟᱫᱚ ᱩᱱ ᱠᱷᱚᱡ ᱫᱚ ᱤᱧ ᱫᱚ ᱫᱟᱜ ᱵᱟᱹᱧ ᱮᱢᱟ ᱠᱚᱜᱮᱭᱟ, ᱱᱚᱰᱮ ᱜᱤᱧ ᱠᱩᱞ ᱠᱚᱜᱮᱭᱟ᱾ ᱱᱚᱣᱟ ᱜᱮ ᱤᱧᱟᱹᱜ ᱫᱚ᱾ ᱮᱠᱫᱚᱢ᱾ ᱩᱯᱨᱩᱢ ᱪᱮᱫ ᱮᱢ ᱞᱟᱹᱭ ᱠᱮᱫᱟ ᱡᱮᱱᱚ ᱧᱩᱛᱩᱢ ᱠᱟᱹᱴᱤᱡ? ᱦᱮᱸ, ᱤᱧ ᱫᱚ ᱠᱷᱟᱞᱰᱟᱸᱜᱟ ᱨᱮᱱ ᱠᱟᱹᱱᱟᱹᱧ, ᱨᱚᱛᱢᱚᱱᱤ ᱦᱟᱸᱥᱫᱟ᱾ ᱮᱠᱫᱚᱢ᱾ ᱱᱚᱰᱮ ᱛᱤᱨᱞᱟᱹ ᱜᱚᱜᱚ ᱡᱟᱦᱟᱸ ᱫᱚ ᱞᱟᱹᱭ ᱠᱮᱫ ᱛᱟᱵᱚᱱᱟᱭ, ᱟᱹᱰᱤ ᱢᱟᱱᱮ ᱚᱱᱛᱚᱨ ᱠᱟᱛᱷᱟ ᱥᱟᱹᱨᱤ, ᱡᱟᱦᱟᱸ ᱫᱚ ᱟᱹᱰᱤ ᱦᱟᱲᱟᱜ ᱛᱚᱦᱚᱜ ᱠᱷᱚᱱᱮ ᱫᱳᱜ ᱫᱟᱨᱟᱢᱮ ᱧᱟᱢ ᱠᱟᱫᱟ ᱟᱨ ᱵᱟᱥᱛᱚᱵ ᱠᱟᱛᱷᱟ ᱜᱮ ᱥᱟᱵ ᱨᱟᱠᱟᱵ ᱠᱟᱫᱟᱭ᱾ ᱢᱟᱱᱮ ᱱᱤᱭᱟᱹ ᱫᱚ ᱵᱟᱠᱚ ᱞᱟᱹᱭᱟ, ᱩᱱᱤ ᱞᱟᱹᱭ ᱠᱮᱫᱟᱭ ᱢᱤᱫᱴᱮᱱ ᱠᱟᱛᱷᱟ ᱜᱮ, ᱡᱟᱦᱟᱸ ᱫᱚ ᱯᱟᱹᱛᱭᱟᱹᱣ ᱚᱱᱛᱚᱨ ᱡᱤᱣᱤ ᱠᱷᱚᱱ ᱡᱟᱦᱟᱸᱢ ᱠᱷᱚᱡᱟ ᱚᱱᱟ ᱫᱚᱢ ᱧᱟᱢ ᱜᱮᱭᱟ ᱠᱷᱟᱡ, ᱟᱨ ᱚᱱᱟ ᱫᱚ ᱟᱯᱚᱱ ᱵᱚᱸᱜᱟ ᱵᱩᱨᱩ ᱴᱷᱮᱱ ᱜᱮ ᱧᱟᱢ ᱟᱵᱚᱱ᱾ ᱱᱚᱛᱮ ᱟᱨᱦᱚᱸ ᱢᱤᱫᱴᱮᱱ ᱠᱟᱛᱷᱟ ᱱᱤᱭᱟᱹ ᱛᱚᱸᱜᱮᱭᱟ ᱤᱧ ᱮᱭ ᱠᱟᱨᱚᱱ ᱛᱮ, ᱟᱹᱰᱤ ᱪᱷᱟᱹᱛᱤᱠ ᱴᱷᱟᱶ ᱵᱚᱱ ᱪᱟᱞᱟᱜ ᱠᱟᱱᱟ ᱵᱚᱱ, ᱱᱤᱭᱟᱹ ᱦᱟᱸᱰᱮ ᱡᱚᱛᱷᱟᱛ ᱪᱟᱞᱟᱣ ᱡᱚᱛᱷᱟᱛ ᱜᱮᱭᱟ ᱥᱮ ᱱᱚᱝᱠᱟ ᱡᱟᱦᱮᱨ ᱵᱚᱸᱜᱟ, ᱥᱟᱱᱛᱟᱲ ᱠᱟᱱᱟ ᱵᱚᱱ, ᱥᱟᱱᱛᱟᱲᱟᱜ ᱡᱟᱦᱮᱨ ᱛᱷᱟᱱ ᱨᱮ ᱦᱮᱡ ᱞᱟᱹᱠᱛᱤ ᱠᱟᱱ ᱛᱟᱵᱚᱱᱟ ᱥᱮ? ᱵᱟᱝ, ᱥᱟᱱᱟᱢ ᱠᱚᱜᱮ ᱡᱟᱦᱮᱨ ᱛᱷᱟᱱ ᱨᱮᱫᱚ ᱦᱮᱡ ᱞᱟᱹᱠᱛᱤ ᱠᱟᱱ ᱛᱟᱵᱚᱱᱟ᱾ ᱡᱟᱦᱟᱸᱭ ᱠᱚᱜᱮ ᱥᱩᱵᱤᱫᱷᱟ ᱚᱥᱩᱵᱤᱫᱷᱟ ᱥᱮ ᱚᱲᱟᱜ ᱦᱚᱲᱟᱜ ᱢᱟᱱᱟᱣ ᱵᱟᱛᱟᱣ ᱥᱮ ᱡᱟᱦᱟᱱᱟᱜ ᱠᱷᱟᱹᱛᱤᱨ ᱡᱮ ᱵᱚᱸᱜᱟ ᱵᱩᱨᱩ ᱚᱡᱷᱟ ᱜᱚᱴᱟ ᱥᱟᱱᱟᱢ ᱵᱚᱱ ᱫᱟᱬᱟ ᱠᱟᱫᱟ, ᱯᱟᱨᱛᱷᱚᱱᱟ ᱢᱟᱨᱛᱷᱚᱱᱟ ᱦᱚᱸᱵᱚᱱ ᱪᱟᱞᱟᱜ ᱠᱟᱱ ᱜᱮᱭᱟ᱾ ᱤᱧᱟᱹᱜ ᱱᱤᱛᱚᱜ ᱱᱮᱦᱚᱨ ᱡᱮ ᱥᱟᱱᱟᱢᱟᱜ ᱵᱟᱹᱜᱤ ᱠᱟᱛᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱦᱚᱦᱚ ᱠᱟᱛᱮ ᱩᱱᱠᱤᱱ ᱱᱤᱭᱮ ᱛᱟᱦᱮᱱ ᱯᱮ, ᱥᱟᱱᱟᱢ ᱠᱚᱜᱮ ᱱᱟᱯᱟᱭ ᱯᱮ ᱛᱟᱦᱮᱱᱟ᱾ ᱮᱠᱫᱚᱢ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱡᱚᱦᱟᱨ ᱜᱮ᱾ ᱟᱨᱦᱚᱸ ᱢᱤᱫ ᱟᱭᱢᱟ ᱦᱚᱲ ᱜᱮ ᱱᱚᱰᱮ ᱢᱮᱱᱟᱜ ᱠᱚᱣᱟ, ᱡᱟᱦᱟᱸ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱢᱚᱬᱮ ᱠᱚ ᱛᱩᱨᱩᱭ ᱠᱚᱣᱟᱜ ᱴᱷᱟᱶ ᱨᱮ ᱦᱮᱡ ᱠᱟᱛᱮ ᱫᱩᱜ ᱫᱟᱲᱟ ᱥᱮ ᱥᱩᱨ ᱥᱟᱨᱦᱟᱣ ᱠᱚ ᱧᱟᱢ ᱮᱫᱟ᱾ ᱚᱱᱠᱟᱱ ᱟᱨ ᱢᱤᱫ ᱜᱚᱜᱚ ᱴᱷᱮᱱ ᱤᱧ ᱯᱳᱭᱞᱳ ᱨᱤᱧ ᱡᱚᱦᱟᱨᱟ᱾ ᱡᱚᱦᱟᱨ ᱜᱮ ᱠᱷᱟᱡ᱾ ᱡᱚᱦᱟᱨ ᱜᱮ ᱢᱟᱨᱟᱝ ᱵᱩᱨᱩ ᱡᱟᱦᱮᱨ ᱟᱭᱳ᱾ ᱟᱹᱞᱤᱧᱟᱜ ᱥᱚᱝᱥᱟᱨ ᱨᱮ ᱫᱚᱢᱮ ᱜᱮ ᱠᱟᱹᱭᱡᱟᱹ ᱠᱷᱟᱹᱯᱟᱹᱨᱤ ᱦᱩᱭᱩᱜ ᱠᱟᱱᱟ, ᱚᱲᱟᱜ ᱨᱤᱱᱤᱡ ᱦᱚᱲ ᱵᱟᱭ ᱵᱩᱡᱷᱟᱹᱣᱮᱫ ᱛᱟᱹᱞᱤᱧᱟ᱾ ᱜᱚᱴᱟ ᱜᱮ ᱟᱹᱰᱤ ᱡᱟᱭᱜᱟ ᱞᱤᱧ ᱫᱟᱬᱟ ᱟᱠᱟᱫᱟ, ᱵᱚᱸᱜᱟ ᱚᱲᱟᱜ ᱦᱟᱸᱰᱮ ᱵᱟᱭ ᱟᱸᱡᱚᱢᱮᱫ ᱛᱟᱹᱞᱤᱧᱟ ᱟᱹᱞᱤᱧᱟᱜ ᱠᱟᱛᱷᱟ᱾ ᱛᱮᱦᱮᱧ ᱵᱟᱨᱭᱟ ᱥᱚᱱᱛᱟᱱ ᱟᱹᱜᱩ ᱠᱟᱛᱮ ᱤᱧ ᱦᱮᱡ ᱟᱠᱟᱱᱟ, ᱞᱟᱹᱭ ᱠᱮᱫᱟᱭ ᱡᱮᱧ ᱪᱟᱞᱟᱜᱼᱟ, ᱛᱚ ᱢᱮᱛᱟ ᱫᱤᱧᱟ ᱡᱮᱧ ᱪᱟᱞᱟᱜᱼᱟ, ᱤᱧ ᱠᱷᱟᱹᱱᱤᱠ ᱯᱚᱨᱮᱧ ᱪᱟᱞᱟᱜᱼᱟ, ᱱᱤᱛᱚᱜ ᱞᱟᱹᱭ ᱫᱟᱭ ᱤᱧ ᱫᱚ ᱵᱟᱹᱧ ᱪᱟᱞᱟᱜᱼᱟ᱾ ᱱᱚᱰᱮᱧ ᱨᱟᱜ ᱨᱚᱲ ᱠᱟᱫᱟ, ᱛᱚ ᱵᱟᱹᱧ ᱟᱹᱜᱩ ᱫᱟᱲᱮᱭᱟᱭ ᱠᱟᱱᱟ᱾ ᱢᱟᱨᱟᱝ ᱵᱩᱨᱩ ᱡᱟᱦᱮᱨ ᱟᱭᱳ ᱛᱟᱠᱚ ᱴᱷᱮᱱ ᱤᱧ ᱞᱟᱹᱭ ᱮᱫᱟ ᱡᱮᱱᱚ ᱤᱧᱤᱡ ᱦᱚᱲ ᱵᱷᱟᱜᱮ ᱠᱟᱭ ᱛᱤᱧ ᱢᱟᱠᱚ, ᱚᱱᱟᱜᱮ ᱤᱧᱟᱹᱜ ᱫᱚ ᱱᱮᱦᱚᱨ ᱛᱤᱧ᱾ ᱮᱠᱫᱚᱢ᱾ ᱚᱠᱟ ᱠᱷᱚᱱ ᱦᱮᱡ ᱠᱟᱱ ᱛᱟᱵᱚᱱᱟ? ᱫᱚᱢᱫᱚᱢᱟ ᱠᱷᱚᱱ ᱞᱤᱧ ᱦᱮᱡ ᱠᱟᱱᱟ᱾ ᱚᱠᱚᱭ ᱠᱚᱯᱮ ᱦᱮᱡ ᱠᱟᱱᱟ ᱯᱮ? ᱵᱟᱹᱵᱩ ᱛᱟᱹᱠᱤᱱ ᱵᱟᱨᱭᱟ ᱟᱨ ᱤᱧ᱾ ᱟᱪᱪᱷᱟ, ᱟᱨ ᱩᱯᱨᱩᱢ ᱫᱚ? ᱩᱯᱨᱩᱢ ᱫᱚ ᱱᱚᱰᱮ ᱫᱟᱫᱟ ᱢᱮᱱᱟᱜ ᱠᱚᱣᱟ, ᱟᱭᱳ ᱵᱟᱵᱟ ᱚᱲᱟᱜ ᱛᱤᱧ ᱚᱱᱟᱴᱟᱜ ᱟᱛᱳ ᱨᱮ᱾ ᱟᱪᱪᱷᱟ, ᱟᱪᱪᱷᱟ᱾ ᱱᱚᱰᱮ ᱢᱟᱹᱡᱷᱤ ᱦᱟᱲᱟᱢ ᱴᱷᱮᱡ ᱤᱧ ᱦᱮᱡ ᱠᱟᱛᱮ ᱤᱧ ᱞᱟᱹᱭ ᱵᱟᱲᱟ ᱠᱮᱫᱟ, ᱫᱤᱭᱮ ᱠᱚ ᱢᱮᱛᱟ ᱫᱤᱧᱟ ᱡᱮ ᱱᱚᱰᱮ ᱠᱷᱚᱡ ᱤᱫᱤᱭ ᱢᱮ ᱥᱟᱹᱜᱩᱱ ᱴᱷᱤᱞᱤ ᱨᱮᱱᱟᱜ ᱫᱟᱜ, ᱡᱷᱚᱛᱚ ᱠᱚ ᱵᱷᱟᱜᱮ ᱠᱟᱱᱟ, ᱟᱯᱮ ᱦᱚᱸ ᱱᱟᱭ ᱜᱮ ᱱᱟᱯᱟᱭ ᱜᱮᱯᱮ ᱛᱟᱦᱮᱱᱟ, ᱤᱫᱤᱭ ᱯᱮ᱾ ᱚᱱᱟ ᱞᱟᱹᱜᱤᱫ ᱛᱮ ᱦᱮᱡ ᱠᱟᱛᱮ ᱤᱧ ᱤᱫᱤ ᱠᱟᱫᱟ᱾ ᱱᱤᱛᱚᱜ ᱫᱚ ᱵᱷᱟᱜᱮ ᱜᱮ ᱢᱮᱱᱟᱜ ᱞᱮᱭᱟ᱾ ᱠᱷᱟᱹᱞᱤ ᱤᱧᱤᱡ ᱦᱚᱲ ᱜᱮ ᱵᱟᱭ ᱵᱩᱡᱷᱟᱹᱣ ᱫᱟ ᱱᱚᱣᱟ ᱡᱟᱭᱜᱟ ᱨᱮ, ᱞᱟᱹᱭ ᱫᱟᱭ ᱤᱧ ᱫᱚ ᱵᱟᱹᱧ ᱪᱟᱞᱟᱣ ᱫᱟᱲᱮᱭᱟᱜᱼᱟ, ᱦᱟᱱᱟ ᱱᱚᱣᱟ ᱫᱳᱥᱤᱧ ᱠᱟᱱᱟ ᱡᱮ ᱱᱚᱝᱠᱟ ᱵᱮᱵᱟᱹᱲᱤᱡ ᱮᱢ ᱠᱟᱹᱢᱤ ᱠᱟᱱᱟ᱾ ᱚᱱᱟ ᱡᱚᱱᱱᱮ ᱛᱮ ᱟᱭᱳ ᱵᱟᱵᱟ ᱚᱲᱟᱜ ᱦᱟᱱᱟ ᱱᱤᱭᱟᱹ ᱧᱩᱛᱩᱢ ᱠᱟᱛᱮ ᱮᱢ ᱪᱟᱞᱟᱜ ᱠᱟᱱᱟ᱾ ᱟᱫᱚ ᱤᱧᱤᱧ ᱢᱮᱛᱟᱭ ᱠᱟᱱᱟ, ᱵᱟᱝ ᱜᱳ, ᱱᱚᱜᱼᱚᱭ ᱡᱮ ᱱᱤᱱ ᱢᱟᱨᱟᱝ ᱠᱟᱹᱢᱤ ᱨᱮᱢ ᱟᱬᱜᱚ ᱠᱟᱱᱟ, ᱟᱹᱰᱤ ᱦᱚᱲ ᱟᱹᱰᱤ ᱨᱚᱠᱚᱢ ᱠᱟᱛᱷᱟ ᱠᱚ ᱞᱟᱹᱭᱟ᱾ ᱮᱠᱫᱚᱢ᱾ ᱠᱤᱱᱛᱩ ᱟᱢ ᱛᱚ ᱤᱧᱤᱡ ᱦᱚᱲ ᱠᱟᱱᱟᱢ, ᱟᱢ ᱡᱩᱫᱤ ᱤᱧ ᱥᱟᱛᱮᱜ ᱜᱚᱲᱚ ᱥᱚᱯᱚᱦᱚᱫ ᱮᱢ ᱮᱢᱚᱜ ᱠᱷᱟᱱ ᱡᱷᱚᱛᱚ ᱜᱮ ᱱᱟᱯᱟᱭ ᱜᱮ ᱛᱟᱦᱮᱱᱟ᱾ ᱪᱮᱫᱟᱜ ᱵᱟᱝ ᱫᱟᱫᱟ ᱛᱟᱠᱚ ᱢᱮᱱᱟᱜ ᱠᱚᱣᱟ, ᱭᱳ ᱵᱟᱵᱟ ᱛᱟᱠᱚ, ᱵᱚᱭᱦᱟ ᱢᱤᱥᱨᱟ ᱡᱚᱠᱷᱚᱡ ᱠᱚ ᱦᱤᱡᱩᱜ ᱠᱟᱱᱟ, ᱩᱱᱠᱩ ᱡᱩᱫᱤ ᱵᱷᱟᱜᱮ ᱠᱚ ᱛᱟᱦᱮᱱ ᱠᱷᱟᱱ ᱟᱞᱟᱝ ᱦᱚᱸ ᱵᱷᱟᱜᱮ ᱜᱮᱞᱟᱝ ᱛᱟᱦᱮᱱᱟ᱾ ᱮᱠᱫᱚᱢ, ᱮᱠᱫᱚᱢ᱾ ᱚᱱᱟ ᱡᱚᱱᱱᱮ ᱛᱮᱞᱤᱧ ᱦᱮᱡ ᱠᱟᱱᱟ ᱱᱚᱰᱮ, ᱛᱚ ᱵᱟᱭ ᱟᱸᱡᱚᱢ ᱫᱟ᱾ ᱮᱠᱫᱚᱢ, ᱢᱟᱱᱮ ᱪᱮᱫ ᱠᱚ ᱞᱟᱹᱭᱟ ᱠᱚ, ᱢᱟᱱᱮ ᱚᱱᱛᱚᱨ ᱠᱷᱚᱡ ᱨᱚᱫᱚᱱ ᱞᱮᱠᱷᱟᱱ, ᱵᱚᱸᱜᱟ ᱵᱩᱨᱩ ᱥᱮ ᱥᱚᱝᱥᱟᱨ ᱛᱟᱦᱮᱸ ᱞᱮᱱᱠᱷᱟᱱ ᱠᱟᱹᱭᱡᱟᱹ ᱠᱷᱟᱹᱯᱟᱹᱨᱤ ᱫᱚ ᱛᱟᱦᱮᱱ ᱜᱮᱭᱟ, ᱮᱱᱛᱮ ᱨᱮᱦᱚᱸ ᱟᱵᱚ ᱫᱚ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱟᱵᱚᱱ ᱡᱮ ᱜᱷᱟᱨᱚᱸᱡᱽ ᱡᱮᱱᱚ ᱱᱟᱭ ᱱᱟᱯᱟᱭ ᱨᱮ ᱛᱟᱦᱮᱱ ᱛᱟᱵᱚᱱ ᱢᱟ᱾ ᱚᱱᱠᱟᱜᱮ ᱛᱤᱨᱞᱟᱹ ᱠᱚᱣᱟᱜ ᱮᱱᱮᱢ ᱜᱮ, ᱫᱟᱭᱤᱛᱛᱚ ᱜᱮ ᱵᱮᱥᱤ ᱱᱤᱛᱚᱝ ᱱᱤᱭᱟᱹ ᱴᱷᱟᱶ ᱨᱮ ᱫᱤᱥᱟᱹᱜ ᱠᱟᱱᱟ᱾ ᱵᱟᱵᱟ ᱦᱚᱲ ᱱᱚᱰᱮ ᱮᱠᱫᱚᱢ ᱢᱟᱱᱮ ᱡᱟᱦᱟᱸᱭ ᱢᱟᱱᱥᱤᱠ ᱥᱮ ᱨᱚᱲ ᱠᱟᱜᱼᱟ ᱠᱚ, ᱫᱩᱜ ᱫᱟᱨᱟᱢ ᱠᱚ ᱧᱟᱢ ᱠᱟᱜ ᱨᱮᱦᱚᱸ ᱠᱷᱩᱵ ᱠᱚᱢ ᱜᱮᱠᱚ ᱦᱮᱡ ᱠᱟᱱ ᱛᱟᱵᱚᱱᱟ, ᱥᱩᱫᱷᱩ ᱢᱤᱫ ᱵᱟᱵᱟ ᱦᱚᱲ ᱥᱮ ᱫᱟᱫᱟ ᱦᱚᱲ ᱜᱮ ᱫᱤᱥᱟᱹᱭᱮᱱᱟᱭ᱾ ᱟᱫᱚ ᱱᱚᱝᱠᱟ ᱜᱮ ᱱᱚᱰᱮ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱚᱱ ᱫᱚᱦᱚ ᱞᱮᱠᱷᱟᱱ ᱱᱟᱭ ᱱᱟᱯᱟᱭ ᱜᱮ ᱛᱟᱦᱮᱱᱟᱵᱚᱱ, ᱱᱟᱭ ᱱᱟᱯᱟᱭ ᱜᱮ ᱵᱚᱸᱜᱟ ᱵᱩᱨᱩ ᱫᱚ ᱱᱟᱭ ᱱᱟᱯᱟᱭ ᱞᱟᱹᱜᱤᱫ, ᱚᱠᱚᱭᱟᱜ ᱵᱟᱹᱲᱤᱡ ᱵᱟᱝ ᱦᱩᱭᱩᱜ ᱢᱟ, ᱱᱟᱯᱟᱭ ᱜᱮ ᱦᱩᱭᱩᱜ ᱢᱟ, ᱱᱚᱝᱠᱟᱱᱟᱜ ᱜᱮ ᱠᱷᱚᱭ ᱡᱚᱝ ᱟᱵᱚᱱ᱾ ᱟᱫᱚ ᱡᱷᱚᱛᱚ ᱢᱤᱫ ᱥᱟᱶᱛᱮ ᱯᱮ ᱦᱮᱡ ᱠᱟᱱᱟ ᱟᱯᱮ ᱫᱚ ᱠᱷᱟᱡ ᱥᱮ ᱟᱞᱟᱫᱟ ᱠᱟᱱᱟ ᱯᱮ? ᱟᱨᱦᱚᱸ ᱢᱤᱫ ᱛᱤᱨᱞᱟᱹ ᱧᱟᱢ ᱠᱮᱫᱮᱭᱟ᱾ ᱯᱩᱨᱟᱹ ᱚᱠᱟ ᱠᱷᱚᱱ ᱯᱮ ᱦᱮᱡ ᱠᱟᱱ ᱛᱟᱵᱚᱱᱟ? ᱡᱚᱦᱟᱨ ᱜᱮ᱾ ᱟᱥᱟᱯᱩᱨ ᱠᱷᱚᱱ᱾ ᱟᱥᱟᱯᱩᱨ, ᱦᱮᱸ᱾ ᱫᱤᱭᱮ ᱪᱮᱫ ᱵᱟᱠᱷᱨᱟ ᱛᱮ ᱛᱮᱦᱮᱧ ᱫᱚ ᱱᱚᱰᱮ ᱠᱷᱚᱱ ᱯᱮ ᱦᱮᱡ ᱠᱟᱱᱟ? ᱨᱩᱣᱟᱹᱜ ᱠᱟᱱ ᱛᱤᱧ, ᱵᱷᱟᱜᱮ ᱵᱟᱹᱧ ᱵᱩᱡᱷᱟᱹᱣ ᱮᱫᱟ, ᱫᱤᱭᱮ ᱱᱚᱰᱮ ᱠᱷᱚᱱ ᱫᱟᱜ ᱞᱮ ᱤᱫᱤᱭᱮᱫ ᱛᱟᱦᱮᱸᱫ, ᱛᱟᱯᱟᱢ ᱠᱟᱱᱟᱞᱤᱧ, ᱠᱷᱟᱹᱯᱟᱹᱨᱤᱜ ᱠᱟᱱ ᱛᱟᱦᱮᱸᱫ ᱞᱤᱧ, ᱫᱤᱭᱮ ᱜᱟᱯᱟ ᱤᱫᱤᱭᱤᱧᱟᱭ, ᱫᱤᱭᱮ ᱵᱷᱟᱜᱮ ᱜᱮ ᱢᱮᱱᱟᱜ ᱞᱤᱧᱟ᱾ ᱚ, ᱟᱪᱪᱷᱟ᱾ ᱨᱚᱲ ᱞᱤᱫᱤᱧ ᱵᱚᱞᱮ, ᱵᱟᱠᱚ ᱵᱮᱥᱤᱧ ᱠᱟᱱ ᱛᱟᱦᱮᱸᱫ, ᱫᱚᱢᱮ ᱠᱚ ᱫᱟᱞᱤᱧᱟ, ᱛᱚᱞᱤᱧᱟ, ᱡᱟᱶᱟᱭ ᱦᱚᱸ ᱫᱚᱢᱮ ᱫᱟᱞᱤᱧᱟᱭ, ᱠᱷᱟᱹᱯᱟᱹᱨᱤᱧᱟᱭ᱾ 4 ᱢᱟᱥ ᱦᱩᱭᱩᱜ ᱠᱟᱱᱟ ᱡᱮ ᱪᱟᱞᱟᱣ ᱠᱟᱹᱱᱟᱹᱧ, ᱯᱟᱸᱡᱟ ᱦᱚᱸ ᱵᱟᱭ ᱥᱮᱱ ᱠᱟᱱᱟ ᱪᱮᱫ ᱦᱚᱸ ᱵᱟᱝ᱾ ᱟᱪᱪᱷᱟ᱾ ᱫᱤᱭᱮ ᱪᱟᱞᱟᱣ ᱞᱮᱱᱟᱭ, ᱫᱤᱭᱮ ᱜᱟᱯᱟ ᱟᱵᱟᱨ ᱤᱫᱤ ᱦᱤᱡᱩᱜᱼᱟᱭ᱾ ᱚ, ᱟᱪᱪᱷᱟ᱾ ᱱᱚᱰᱮ ᱥᱚᱝᱥᱟᱨ, ᱚᱱᱟ ᱜᱷᱟᱨᱚᱸᱡᱽ ᱞᱟᱹᱭ ᱫᱚ ᱜᱷᱟᱨᱚᱸᱡᱽ ᱨᱮ ᱠᱟᱹᱭᱡᱟᱹ ᱠᱷᱟᱹᱯᱟᱹᱨᱤ ᱫᱚ ᱛᱟᱦᱮᱱ ᱜᱮᱭᱟ, ᱮᱛᱚᱢ ᱠᱚᱭᱮ ᱛᱟᱦᱮᱱᱟ᱾ ᱟᱫᱚ ᱱᱚᱰᱮ ᱦᱚᱸ ᱨᱚᱲ ᱠᱟᱛᱮ ᱜᱷᱟᱨᱚᱸᱡᱽ, ᱚᱲᱟᱜ ᱨᱮᱱ ᱦᱚᱲ ᱜᱚᱢᱠᱮ ᱛᱟᱭ ᱤᱫᱤ ᱨᱮᱱᱟᱜ ᱠᱟᱛᱷᱟ ᱦᱩᱭ ᱠᱟᱱ ᱛᱟᱭᱟ᱾ ᱡᱟᱦᱟᱸ ᱨᱚᱲ ᱠᱟᱫᱟ ᱚᱱᱟ ᱫᱚ ᱢᱤᱫ ᱞᱮᱠᱟ ᱫᱚ ᱢᱟᱱᱮ ᱯᱩᱨᱟᱹᱣ ᱠᱟᱱᱟ, ᱥᱚᱯᱷᱚᱞ ᱧᱟᱢ ᱠᱟᱱᱟ, ᱚᱱᱟ ᱵᱟᱠᱷᱨᱟ ᱛᱮ ᱛᱮᱦᱮᱧ ᱫᱚ ᱦᱮᱡ ᱠᱟᱱᱟ ᱯᱮ, ᱛᱟᱭ ᱛᱚ? ᱦᱮᱸ᱾ ᱟᱪᱪᱷᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱟᱨ ᱚᱠᱚᱭ, ᱦᱮᱸ, ᱡᱚᱦᱟᱨ ᱯᱮ ᱠᱷᱟᱡ᱾ ᱦᱮᱸ᱾ ᱟᱨ ᱚᱠᱚᱭ ᱢᱮᱱᱟᱜ ᱯᱮᱭᱟ? ᱚᱠᱟ ᱠᱷᱚᱱ ᱯᱮ ᱦᱮᱡ ᱠᱟᱱ ᱛᱟᱵᱚᱱᱟ ᱠᱷᱟᱡ? ᱨᱚᱥᱩᱱᱯᱩᱨ ᱠᱷᱚᱡ᱾ ᱨᱚᱥᱩᱱᱯᱩᱨ ᱠᱷᱚᱡ᱾ ᱛᱮᱦᱮᱧ ᱫᱚ ᱱᱚᱜᱼᱚᱭ, ᱛᱮᱦᱮᱧ ᱫᱚ ᱵᱚᱸᱜᱟ ᱵᱩᱨᱩ, ᱵᱟᱦᱟ ᱵᱚᱸᱜᱟ ᱵᱩᱨᱩ, ᱱᱚᱰᱮ ᱮᱱᱮᱡ ᱥᱮᱨᱮᱧ ᱡᱚᱢᱟᱜ ᱧᱩ ᱡᱚᱛᱚ ᱜᱮ ᱦᱩᱭᱩᱜᱼᱟ᱾ ᱛᱮᱦᱮᱧ ᱫᱚ ᱟᱵᱚᱱᱟᱜ ᱴᱷᱟᱶ ᱨᱮ ᱱᱚᱰᱮ ᱦᱮᱡ ᱠᱟᱛᱮ ᱚᱠᱟ ᱞᱮᱠᱟ ᱯᱮ ᱵᱩᱡᱽ ᱫᱟ ᱟᱨ ᱚᱠᱟ ᱵᱟᱠᱷᱨᱟ ᱛᱮᱢ ᱦᱮᱡ ᱞᱮᱱ ᱛᱟᱵᱚᱱᱟ, ᱠᱟᱹᱴᱤᱡ ᱞᱟᱹᱭ ᱠᱷᱟᱱ ᱮᱢ? ᱥᱮ ᱨᱩᱣᱟᱹᱜ ᱠᱟᱱ ᱛᱟᱦᱮᱸᱧ, ᱦᱚᱥᱯᱤᱴᱟᱞ ᱨᱮ ᱵᱷᱚᱨᱛᱤ ᱛᱟᱦᱮᱸ ᱞᱮᱱᱟ᱾ ᱟᱪᱪᱷᱟ᱾ ᱯᱩᱨᱟᱹ ᱵᱤᱪᱷᱱᱟᱹ ᱠᱷᱚᱡ ᱵᱩᱡᱩᱨ ᱪᱟᱵᱟ ᱞᱮᱱᱟᱹᱧ, ᱟᱵᱟᱨ ᱵᱟᱵᱟ ᱨᱚᱲ ᱞᱮᱫᱟᱭ᱾ ᱚ᱾ ᱛᱟᱨᱯᱚᱨ ᱟᱵᱟᱨ ᱤᱧ ᱦᱮᱡ ᱠᱟᱛᱮ ᱨᱚᱲ ᱞᱮᱫᱟᱹᱧ, ᱛᱟᱨᱯᱚᱨ ᱵᱷᱟᱜᱮ ᱛᱟᱦᱮᱸ᱾ ᱚ, ᱱᱚᱰᱮ ᱠᱷᱚᱱ ᱫᱟᱜ ᱯᱮ ᱤᱫᱤ ᱞᱮᱫᱟ ᱯᱮ? ᱦᱮᱸ, ᱫᱟᱜ᱾ ᱥᱟᱹᱜᱩᱱ ᱴᱷᱤᱞᱤ ᱫᱟᱜ ᱯᱮ ᱤᱫᱤ ᱞᱮᱫᱟ? ᱥᱟᱹᱜᱩᱱ ᱴᱷᱤᱞᱤ ᱫᱟᱜ᱾ ᱮᱠᱫᱚᱢ᱾ ᱱᱤᱛᱚᱜ ᱱᱟᱯᱟᱭ ᱜᱮ ᱠᱷᱟᱡ? ᱫᱮ ᱚᱱᱟ ᱡᱚᱱᱱᱮ ᱫᱮ ᱵᱚᱸᱜᱟ ᱵᱩᱨᱩ ᱯᱮ ᱮᱢ ᱠᱮᱜᱼᱟ, ᱛᱟᱭ ᱛᱚ? ᱮᱢ ᱠᱮᱫᱟ, ᱟᱪᱪᱷᱟ᱾ ᱦᱮᱸ᱾ ᱴᱷᱤᱠ ᱜᱮᱭᱟ᱾ ᱩᱯᱨᱩᱢ ᱫᱚ ᱪᱮᱫ ᱮᱢ ᱞᱟᱹᱭ ᱠᱮᱫᱟ? ᱨᱚᱥᱩᱱᱯᱩᱨ᱾ ᱨᱚᱥᱩᱱᱯᱩᱨ᱾ ᱧᱩᱛᱩᱢ? ᱩᱨᱚᱞᱟ᱾ ᱵᱟᱝ, ᱟᱢᱟᱜ ᱧᱩᱛᱩᱢ ᱫᱚ? ᱥᱩᱢᱤᱛᱨᱟ ᱥᱚᱨᱮᱱ᱾ ᱟᱪᱪᱷᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱟᱨᱚ ᱡᱟᱦᱟᱸᱭ ᱠᱚ ᱢᱮᱱᱟᱜ ᱯᱮ ᱠᱷᱟᱱ ᱱᱚᱛᱮ ᱢᱤᱫ ᱵᱟᱨ ᱠᱟᱛᱷᱟ ᱵᱚᱱ ᱥᱚᱫᱚᱨ ᱠᱷᱟᱡ᱾ ᱚᱠᱟ ᱠᱷᱚᱱ ᱦᱮᱡ ᱠᱟᱱ ᱛᱟᱵᱚᱱᱟ ᱜᱚᱜᱚ? ᱱᱚᱣᱟ ᱛᱤᱱᱟᱹᱜ ᱠᱟᱱ ᱜᱮᱭᱟ? ᱯᱳᱭᱞᱳ ᱨᱮ ᱡᱚᱦᱟᱨ ᱜᱮ ᱠᱷᱟᱡ᱾ ᱦᱮᱸ, ᱡᱚᱦᱟᱨ ᱜᱮ ᱠᱷᱟᱡ ᱢᱟ᱾ ᱦᱮᱸ᱾ ᱤᱧ ᱫᱚ ᱱᱚᱰᱮ ᱵᱟᱹᱦᱩ ᱛᱟᱠᱚ ᱠᱚ ᱠᱟᱹᱢᱤᱭᱟ, ᱤᱧ ᱫᱚ ᱚᱲᱟᱜ ᱤᱧ ᱛᱟᱦᱮᱱ ᱜᱮᱭᱟ, ᱜᱚᱲᱚᱢ ᱠᱚᱲᱟᱧ ᱧᱮᱞᱮ ᱜᱮᱭᱟ, ᱠᱷᱚᱲᱤᱧ ᱜᱮᱫ ᱜᱮᱭᱟ᱾ ᱫᱤᱭᱮ ᱠᱷᱚᱲ ᱜᱮᱫ ᱜᱮᱫ ᱛᱮ ᱜᱤᱫᱽᱨᱟᱹ ᱠᱷᱮᱞ ᱠᱟᱱᱟ ᱠᱤᱱ᱾ ᱦᱮᱸ᱾ ᱠᱷᱮᱞ ᱠᱟᱱ ᱛᱟᱹᱠᱤᱱᱟ᱾ ᱟᱫᱚ ᱛᱤᱨᱮ ᱪᱚᱝ ᱠᱷᱮᱞ ᱠᱟᱱ ᱛᱮ ᱫᱟᱜ ᱯᱮᱨᱮᱡ ᱟᱠᱟᱱᱟ, ᱛᱤᱨᱮ ᱪᱚ ᱪᱟᱞᱟᱣ ᱠᱟᱱᱟᱭ᱾ ᱟᱪᱪᱷᱟ, ᱞᱟᱹᱭ ᱫᱚ ᱞᱟᱹᱭ ᱢᱮ᱾ ᱛᱤᱨᱮ ᱪᱟᱞᱟᱣ ᱠᱟᱱᱟᱭ, ᱪᱟᱞᱟᱣ ᱠᱟᱛᱮ ᱦᱟᱱᱮ ᱫᱟᱜ ᱨᱮ ᱪᱟᱯᱮ ᱟᱠᱟᱱᱟᱭ, ᱤᱧ ᱫᱚ ᱵᱟᱹᱧ ᱵᱟᱲᱟᱭᱟ᱾ ᱟᱫᱚ ᱱᱚᱰᱮ ᱫᱟᱜ ᱨᱮ ᱪᱟᱯᱮ ᱟᱠᱟᱱᱟᱭ? ᱫᱟᱜ ᱨᱮ ᱪᱟᱯᱮ ᱟᱠᱟᱱᱟᱭ, ᱫᱟᱜ ᱨᱮ᱾ ᱟᱪᱪᱷᱟ, ᱫᱤᱭᱮ? ᱪᱟᱯᱮ ᱟᱠᱟᱱ ᱠᱷᱟᱱᱮ ᱛᱤᱱ ᱢᱟᱨᱟᱝ ᱛᱤᱱᱟᱹᱜ ᱩᱢᱨᱩ ᱨᱮ? ᱩᱱᱤ ᱛᱟᱲᱟᱢᱟᱭ, ᱩᱱᱤ ᱢᱟᱱᱮ ᱥᱮᱬᱟ ᱟᱠᱟᱫᱼᱟᱭ᱾ ᱫᱤᱭᱮ ᱥᱮᱬᱟ ᱟᱠᱟᱫ ᱠᱷᱟᱱᱮ, ᱫᱤᱭᱮ ᱛᱚᱠᱷᱚᱱ ᱚᱠᱚᱭ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ, ᱚᱠᱚᱭ ᱦᱚᱸ ᱵᱟᱹᱱᱩᱜ ᱠᱚᱣᱟ᱾ ᱫᱤᱭᱮ ᱢᱤᱫᱴᱮᱱ ᱜᱚᱲᱚᱢ ᱠᱚᱲᱟ ᱥᱠᱩᱞ ᱥᱮᱱ ᱟᱠᱟᱱᱟᱭ, ᱫᱤᱭᱮ ᱦᱮᱡ ᱠᱟᱛᱮ ᱧᱮᱞᱮ ᱠᱟᱱᱟᱭ ᱪᱟᱯᱮ ᱟᱠᱟᱱᱟ, ᱚᱣᱟᱨ ᱠᱮᱫᱮᱭᱟᱭ, ᱫᱩᱲᱩᱵ ᱟᱠᱟᱱᱟᱭ, ᱤᱧ ᱫᱚ ᱠᱷᱚᱲᱤᱧ ᱜᱮᱫ ᱮᱫᱟ᱾ ᱫᱤᱭᱮ ᱛᱚᱠᱷᱚᱱ ᱚᱣᱟᱨ ᱟᱹᱜᱩ ᱠᱮᱫᱮ ᱛᱮᱠᱚ ᱤᱧ ᱨᱮᱱ ᱠᱚᱲᱟ ᱢᱤᱛᱟᱹᱧ ᱠᱟᱱᱟᱭ, "ᱱᱩᱜᱼᱩᱭ, ᱱᱩᱜᱼᱩᱭ, ᱱᱩᱜᱼᱩᱭ ᱛᱟᱨᱟᱝ ᱜᱤᱫᱽᱨᱟᱹ, ᱱᱩᱜᱼᱩᱭ ᱛᱟᱨᱟᱝ", ᱤᱧ ᱪᱤᱠᱟᱹ ᱠᱟᱱᱟ, ᱠᱟᱨᱮᱱᱴ ᱛᱮ ᱥᱚᱨᱴ ᱠᱟᱱᱟ? ᱵᱟᱝ, ᱵᱟᱝ, ᱫᱟᱜ ᱨᱮ ᱰᱩᱵᱩᱡ ᱟᱠᱟᱱᱟ᱾ ᱛᱚᱠᱷᱚᱱ ᱤᱧ ᱫᱚ ᱮᱵᱟᱨ ᱧᱮᱞ ᱠᱟᱛᱮ ᱫᱚᱢᱮ ᱨᱟᱜ, ᱫᱚᱢᱮ ᱨᱟᱜ᱾ ᱦᱮᱸ ᱛᱚ᱾ ᱛᱚᱠᱷᱚᱱ ᱪᱤᱠᱟᱹᱧ ᱨᱟᱜ ᱠᱮᱫ, ᱨᱟᱜ ᱫᱤᱧ, ᱨᱟᱜ ᱫᱚ ᱚᱠᱚᱭ ᱦᱚᱸ ᱵᱟᱹᱧ ᱧᱟᱢᱮᱫ ᱠᱚᱣᱟ, ᱡᱚᱛᱚ ᱢᱟᱴᱷ ᱠᱚ ᱥᱮᱱ ᱪᱟᱵᱟ ᱟᱠᱟᱱᱟ᱾ ᱛᱚᱠᱷᱚᱱ ᱟᱵᱟᱨ ᱫᱟᱜ ᱨᱮ ᱥᱮᱱ ᱠᱟᱛᱮ, ᱫᱟᱜ ᱨᱮ ᱨᱚᱲ ᱫᱟᱹᱧ, ᱚᱲᱟᱜ ᱨᱤᱧ ᱨᱚᱲ ᱮᱫᱟ, ᱢᱟᱨᱟᱝ ᱵᱩᱨᱩ ᱡᱟᱦᱮᱨ ᱛᱟᱠᱚᱧ ᱨᱚᱲ ᱟᱠᱚ ᱠᱟᱱᱟ᱾ ᱫᱤᱭᱮ ᱟᱵᱟᱨ ᱥᱟᱹᱜᱩᱱ ᱴᱷᱤᱞᱤ ᱫᱟᱜ ᱢᱮᱱᱟᱜᱼᱟ, ᱧᱩᱣᱟᱭ ᱠᱟᱹᱱᱟᱹᱧ, ᱢᱟ ᱵᱮᱥ ᱠᱟᱭ ᱯᱮ᱾ ᱩᱱ ᱫᱚ ᱟᱨ ᱯᱮ ᱢᱟᱦᱟ ᱢᱮᱱᱟᱜᱼᱟ ᱱᱚᱰᱮ, ᱱᱚᱣᱟ ᱯᱩᱡᱟᱹ ᱢᱮᱱᱟᱜᱼᱟ ᱯᱮ ᱢᱟᱦᱟ᱾ ᱵᱟᱦᱟ ᱵᱚᱸᱜᱟ ᱯᱩᱡᱟᱹ᱾ ᱦᱮᱸ, ᱵᱟᱦᱟ ᱯᱩᱡᱟᱹ᱾ ᱪᱤᱠᱟᱹᱛᱮ ᱦᱩᱭᱩᱜᱼᱟ ᱡᱩᱫᱤ ᱱᱩᱭ ᱜᱚᱡ ᱞᱮᱱᱠᱷᱟᱱ, ᱪᱤᱠᱟᱹᱛᱮ ᱯᱩᱡᱟᱹ ᱞᱮ ᱮᱢᱟ? ᱫᱚᱢᱮ ᱨᱟᱜ ᱨᱚᱲ ᱠᱮᱜᱼᱟᱹᱧ᱾ ᱨᱟᱜ ᱨᱚᱲ ᱠᱮᱫ ᱠᱷᱟᱱᱤᱧ, ᱛᱟᱭᱚᱢ ᱛᱮ ᱟᱫᱚ ᱢᱤᱫᱴᱟᱝ ᱜᱚᱲᱚᱢ ᱠᱚᱲᱟᱭ ᱦᱮᱡ ᱮᱱᱛᱮ, ᱫᱚᱢᱮ ᱢᱮᱛᱟᱭ ᱠᱟᱹᱱᱟᱹᱧ, "ᱜᱚᱡ ᱠᱷᱟᱱ ᱜᱩᱡᱩᱜᱼᱟ, ᱢᱟ ᱟᱹᱪᱩᱨᱮᱢ, ᱟᱹᱪᱩᱨᱮᱢ, ᱟᱹᱪᱩᱨ ᱠᱟᱛᱮ ᱢᱟ ᱛᱟᱨᱟᱱ ᱞᱟᱫᱮᱭᱮᱢ᱾" ᱫᱤᱭᱮ ᱛᱟᱨᱟᱱ ᱞᱟᱫᱮ ᱠᱮᱫᱮᱭᱟᱭ, ᱞᱟᱫᱮ ᱠᱟᱛᱮ ᱫᱤᱭᱮ ᱫᱟᱜ ᱠᱟᱹᱴᱤᱡ ᱢᱩ ᱢᱚᱪᱟ ᱥᱮᱫ ᱩᱰᱩᱠ ᱮᱱ ᱛᱟᱭᱟ, ᱩᱰᱩᱠ ᱠᱟᱛᱮ ᱛᱚᱠᱷᱚᱱ ᱟᱫᱚ ᱠᱚ ᱦᱚᱵᱚᱨ ᱠᱟᱛᱮ ᱠᱟᱹᱴᱤᱡ ᱥᱟᱦᱮᱫ ᱟᱲᱟᱜ ᱠᱮᱫᱟᱭ, ᱠᱟᱹᱴᱤᱡ ᱠᱟᱹᱴᱤᱡ ᱥᱟᱦᱮᱫ ᱠᱟᱛᱮ ᱠᱚᱭᱚᱜ ᱠᱮᱫᱟᱭ᱾ ᱟᱪᱪᱷᱟ᱾ ᱠᱚᱭᱚᱜ ᱠᱮᱫ ᱛᱮ ᱟᱵᱟᱨ ᱰᱟᱠᱛᱟᱨ ᱚᱲᱟᱜ ᱠᱚ ᱤᱫᱤ ᱠᱮᱫᱮᱭᱟ, ᱫᱤᱭᱮ ᱟᱫᱚ ᱠᱚ ᱵᱷᱟᱜᱮ ᱜᱮ᱾ ᱮᱠᱫᱚᱢ ᱢᱤᱫᱴᱮᱱ ᱠᱟᱛᱷᱟ, ᱱᱚᱰᱮ ᱢᱤᱫ ᱜᱚᱜᱚ ᱡᱟᱦᱟᱸ ᱠᱟᱛᱷᱟᱭ ᱥᱟᱵ ᱨᱟᱠᱟᱵ ᱫᱟᱭ᱾ ᱩᱱᱤ ᱨᱟᱠᱟᱵ ᱞᱮᱫᱮᱭᱟ ᱫᱟᱜ ᱠᱷᱚᱱ᱾ ᱱᱩᱭ ᱜᱮ ᱟᱹᱭᱩᱨ ᱞᱮᱫᱮᱭᱟᱭ? ᱦᱮᱸ, ᱱᱩᱭ ᱵᱟᱝ, ᱩᱱᱤ ᱫᱚ ᱵᱟᱝ, ᱱᱩᱭ ᱫᱟᱜ ᱠᱷᱚᱱ ᱥᱠᱩᱞ ᱠᱷᱚᱱ ᱦᱮᱡ ᱮᱱᱛᱮ ᱜᱷᱟᱴ ᱥᱮᱫ ᱪᱟᱞᱟᱣ ᱠᱟᱱᱟ, ᱯᱩᱠᱷᱨᱤ ᱥᱮᱫ᱾ ᱱᱩᱭ ᱜᱮ ᱫᱤᱥᱟᱹ ᱞᱮᱫᱮᱭᱟᱭ? ᱦᱮᱸ, ᱫᱤᱥᱟᱹ ᱞᱮᱫᱮᱭᱟᱭ, ᱨᱟᱠᱟᱵ ᱠᱮᱫᱮᱭᱟᱭ᱾ ᱱᱩᱭ ᱜᱤᱫᱽᱨᱟᱹ ᱨᱟᱠᱟᱵ᱾ ᱪᱮᱫ ᱛᱟᱢ ᱧᱩᱛᱩᱢ ᱵᱟᱹᱵᱩ ᱧᱩᱛᱩᱢ? ᱚᱨᱤᱱᱫᱚᱢ᱾ ᱚᱨᱤᱱᱫᱚᱢ? ᱦᱮᱢᱵᱨᱚᱢ᱾ ᱱᱩᱭ ᱚᱨᱤᱱᱫᱚᱢ ᱦᱮᱢᱵᱨᱚᱢ ᱜᱮ ᱡᱟᱦᱟᱸᱭ ᱵᱟᱹᱵᱩ ᱜᱤᱫᱽᱨᱟᱹᱣᱟᱜ ᱠᱟᱛᱷᱟ ᱞᱟᱹᱭ ᱦᱩᱭᱩᱜ ᱠᱟᱱᱟ, ᱢᱟᱱᱮ ᱫᱟᱜ ᱨᱮ ᱪᱟᱯᱮᱜ ᱟᱭ ᱛᱚᱠᱷᱚᱱ, ᱡᱚᱠᱷᱚᱱ ᱧᱮᱞ ᱯᱮ ᱫᱟᱜ ᱧᱩ ᱪᱟᱵᱟ, ᱧᱩ ᱠᱟᱛᱮ ᱯᱷᱩᱞᱟᱹᱜ, ᱪᱮᱫ, ᱟᱫᱚ ᱵᱟᱝ ᱠᱚ ᱧᱩ ᱥᱟᱦᱟᱣ ᱫᱟ, ᱛᱚᱠᱷᱚᱱ ᱠᱚ ᱨᱟᱠᱟᱵ ᱟᱠᱚ, ᱪᱟᱯᱮᱜ ᱟᱠᱚ᱾ ᱚᱱᱠᱟᱱ ᱚᱵᱚᱥᱛᱷᱟ ᱠᱷᱚᱱ ᱱᱩᱭ ᱵᱟᱹᱵᱩ ᱜᱤᱫᱽᱨᱟᱹ ᱟᱹᱭᱩᱨ ᱟᱹᱜᱩ ᱠᱟᱛᱮ, ᱨᱟᱠᱟᱵ ᱟᱹᱜᱩ ᱠᱟᱛᱮ ᱱᱚᱰᱮ ᱡᱟᱦᱟᱸ ᱠᱚ ᱞᱟᱹᱭ ᱠᱮᱫᱟ, ᱱᱚᱰᱮᱱᱟᱜ ᱫᱟᱜ ᱟᱨᱦᱚᱸ ᱡᱟᱦᱟᱸ ᱠᱚ ᱠᱚᱨᱚᱱᱤᱭᱟᱹ, ᱢᱟᱱᱮ ᱢᱤᱫ ᱫᱟᱜ ᱧᱩ ᱠᱟᱛᱮ ᱱᱟᱭ ᱱᱟᱯᱟᱭ ᱜᱮ, ᱵᱷᱟᱜᱮ ᱜᱮ᱾ ᱢᱟᱱᱮ ᱚᱫᱽᱵᱷᱩᱛ ᱢᱤᱫᱴᱮᱱ ᱜᱷᱚᱴᱚᱱᱟ ᱜᱷᱚᱴᱟᱣ᱾ ᱱᱤᱭᱟᱹ ᱫᱚ ᱟᱹᱰᱤ ᱦᱟᱦᱟᱲᱟ ᱪᱤᱛᱟᱹᱨ ᱠᱟᱱᱟ, ᱡᱟᱦᱟᱸ ᱫᱚ ᱱᱚᱝᱠᱟ ᱦᱩᱰᱤᱧ ᱜᱤᱫᱽᱨᱟᱹ᱾ ᱮᱜᱮᱨᱤᱧᱟ ᱠᱚ ᱛᱚ᱾ ᱚ, ᱟᱪᱪᱷᱟ, ᱟᱪᱪᱷᱟ᱾ ᱜᱤᱫᱽᱨᱟᱹ ᱧᱮᱞᱮ ᱢᱮᱱ ᱠᱟᱜ ᱢᱮᱭᱟ, ᱟᱢ ᱫᱚ ᱪᱮᱫᱟᱜ ᱠᱷᱚᱲᱮᱢ ᱜᱮᱫ ᱫᱟ? ᱟᱨ ᱵᱚᱛᱚᱨᱚᱜ ᱠᱟᱹᱱᱟᱹᱧ ᱫᱚᱢᱮ, ᱛᱟᱦᱞᱮ ᱫᱚᱢᱮᱧ ᱨᱟᱜ ᱮᱫᱟ, ᱫᱚᱢᱮ ᱞᱮ ᱜᱳᱞ ᱪᱟᱵᱟ ᱟᱠᱟᱫ ᱨᱟᱜ ᱨᱟᱜ ᱛᱮ᱾ ᱦᱮᱸ᱾ ᱦᱮᱸ ᱛᱚ, ᱢᱤᱫᱴᱮᱱ ᱱᱟᱵᱟᱞᱚᱠ ᱜᱤᱫᱽᱨᱟᱹ ᱠᱟᱱ ᱛᱟᱵᱚ, ᱠᱚᱞᱮ, ᱢᱟᱱᱮ ᱦᱩᱰᱤᱧ ᱜᱤᱫᱽᱨᱟᱹ ᱠᱷᱚᱱ ᱱᱚᱝᱠᱟᱱᱟᱜ ᱫᱩᱠ ᱫᱚ ᱟᱹᱰᱤ ᱢᱟᱨᱟᱝ᱾ ᱟᱨ ᱢᱤᱫ ᱦᱚᱲᱤᱧ ᱧᱟᱢ ᱠᱟᱫᱮᱭᱟ, ᱛᱤᱨᱞᱟᱹ ᱡᱟᱦᱟᱸᱧ ᱧᱟᱢ ᱠᱟᱫᱮᱭᱟ᱾ ᱯᱳᱭᱞᱳ ᱨᱮ ᱡᱚᱦᱟᱨ ᱜᱮ ᱠᱷᱟᱡ᱾ ᱦᱮᱸ, ᱡᱚᱦᱟᱨ᱾ ᱚᱠᱟ ᱠᱷᱚᱱ ᱯᱮ ᱦᱮᱡ ᱟᱠᱟᱱ ᱛᱟᱵᱚᱱᱟ? ᱠᱳᱛᱯᱩᱨ ᱠᱷᱚᱱ ᱞᱤᱧ ᱦᱮᱡ ᱟᱠᱟᱱᱟ᱾ ᱚᱠᱟ ᱠᱷᱚᱡ? ᱠᱳᱛᱯᱩᱨ᱾ ᱠᱳᱛᱯᱩᱨ, ᱠᱳᱛᱯᱩᱨ ᱫᱚ ᱚᱠᱟᱨᱮ? ᱠᱟᱫᱤᱯᱩᱨ, ᱢᱟᱱᱮ ᱱᱟᱫᱚᱱ ᱜᱷᱟᱴ ᱚᱱᱛᱮ᱾ ᱟᱪᱪᱷᱟ, ᱱᱟᱫᱚᱱ ᱜᱷᱟᱴ ᱠᱷᱚᱱ ᱦᱮᱡ ᱟᱠᱟᱱᱟ ᱢᱤᱫ ᱛᱤᱨᱞᱟᱹ, ᱡᱟᱦᱟᱸ ᱫᱚ ᱱᱚᱰᱮ ᱡᱟᱦᱟᱸ ᱱᱚᱜᱼᱚᱭ ᱡᱮ ᱵᱟᱦᱟ ᱵᱚᱸᱜᱟ ᱵᱩᱨᱩ ᱦᱩᱭᱩᱜ ᱠᱟᱱᱟ, ᱱᱚᱰᱮ ᱦᱮᱡ ᱠᱟᱛᱮ ᱢᱟᱱᱮ ᱚᱠᱟ ᱵᱟᱠᱷᱨᱟ ᱛᱮ ᱛᱮᱦᱮᱧ ᱫᱚ ᱪᱷᱟᱹᱛᱤᱠ ᱴᱷᱟᱶ ᱨᱮ ᱵᱟᱝ ᱪᱟᱞᱟᱣ ᱠᱟᱛᱮ ᱦᱚᱲᱟᱜ ᱢᱟᱱᱮ ᱱᱤᱡᱮᱨᱟᱜ ᱡᱟᱦᱮᱨ ᱵᱚᱸᱜᱟ, ᱥᱟᱱᱛᱟᱲ ᱠᱚᱣᱟᱜ ᱡᱟᱦᱮᱨ ᱛᱷᱟᱱ ᱨᱮᱯᱮ ᱦᱮᱡ ᱟᱠᱟᱱᱟ, ᱪᱮᱫ ᱵᱟᱠᱷᱨᱟ ᱛᱮ ᱛᱮᱦᱮᱧ ᱫᱚ ᱱᱚᱰᱮ ᱫᱚ? ᱟᱞᱟᱝ ᱞᱟᱛᱟᱨ ᱨᱮ ᱢᱤᱫᱴᱮᱱ ᱡᱮᱞ ᱦᱟᱨᱟ ᱟᱹᱫᱤᱧ ᱛᱟᱦᱮᱸᱫ᱾ ᱟᱪᱪᱷᱟ᱾ ᱫᱤᱭᱮ ᱚᱱᱟ ᱡᱚᱱᱱᱮ ᱠᱟᱱᱟ ᱰᱟᱠᱛᱚᱨ ᱚᱲᱟᱜ ᱤᱧ ᱪᱟᱞᱟᱣ ᱞᱮᱱᱟ᱾ ᱟᱪᱪᱷᱟ᱾ ᱫᱤᱭᱮ ᱢᱮᱱᱠᱷᱟᱱ ᱰᱟᱠᱛᱟᱨ ᱠᱚ ᱞᱟᱹᱭ ᱠᱮᱫᱟ, "ᱛᱟᱦᱞᱮ ᱱᱤᱭᱟᱹ ᱫᱚ ᱥᱟᱨᱡᱮᱱ ᱰᱟᱠᱛᱟᱨ ᱫᱮᱠᱷᱟᱣ ᱦᱩᱭᱩᱜᱼᱟ᱾" ᱟᱪᱪᱷᱟ᱾ ᱫᱤᱭᱮ ᱠᱟᱱᱟ ᱨᱮᱠᱚ, ᱢᱟᱱᱮ ᱵᱟᱨ ᱯᱮ ᱫᱷᱟᱣ ᱤᱧ ᱪᱟᱞᱟᱣ ᱮᱱᱟ ᱠᱟᱱᱟ ᱰᱟᱠᱛᱟᱨ ᱚᱲᱟᱜ ᱨᱮ, ᱟᱫᱚ ᱟᱹᱪᱩᱨ ᱠᱤᱫᱤᱧᱟ ᱠᱚ, ᱢᱮᱛᱟ ᱫᱤᱧᱟ ᱠᱚ, "ᱱᱚᱰᱮ ᱫᱚ ᱵᱟᱝ ᱦᱩᱭᱩᱜ ᱛᱟᱢᱟ ᱪᱤᱠᱤᱛᱥᱟ, ᱵᱚᱨᱫᱷᱚᱢᱟᱱ ᱢᱟᱱᱮ ᱡᱟᱠᱮ ᱵᱚᱞᱮ ᱜᱮᱫ ᱦᱚᱪᱚ ᱠᱚ ᱞᱟᱹᱭ ᱦᱚᱪᱚᱭᱮᱫᱟ᱾" ᱚᱯᱟᱨᱮᱥᱚᱱ ᱦᱩᱭᱩᱜᱼᱟ? ᱦᱮᱸ, ᱫᱤᱭᱮ ᱟᱫᱚ ᱛᱚᱠᱷᱚᱱ ᱫᱚ ᱤᱧᱤᱧ ᱞᱟᱹᱭᱫᱟ ᱡᱮ ᱟᱨ 5 ᱫᱤᱱ ᱞᱮᱠᱟ ᱥᱟᱠᱨᱟᱛ ᱢᱮᱱᱟᱜᱼᱟ, ᱛᱟᱦᱞᱮ ᱤᱧ ᱜᱚᱧ ᱢᱮᱛᱟᱭ ᱠᱟᱱᱟ, "ᱛᱟᱦᱞᱮ ᱪᱮᱫ ᱤᱧ ᱪᱤᱠᱟᱹᱭᱟ?" ᱤᱧ ᱜᱚ ᱞᱟᱹᱭᱫᱟ, "ᱛᱟᱦᱞᱮ ᱟᱞᱮ ᱴᱷᱮᱱ ᱱᱚᱝᱠᱟ ᱵᱟᱦᱟ ᱯᱩᱡᱟᱹ ᱦᱩᱭᱩᱜ ᱜᱮᱭᱟ, ᱛᱚ ᱨᱟᱜ ᱨᱚᱲ ᱢᱮ, ᱡᱩᱫᱤ ᱦᱩᱭᱩᱜ ᱠᱷᱟᱱ ᱛᱟᱦᱞᱮ ᱱᱚᱰᱮ ᱜᱮᱢ ᱵᱷᱟᱜᱤᱜᱼᱟ᱾" ᱫᱤᱭᱮ ᱟᱨ ᱤᱧ ᱜᱚ ᱴᱷᱮᱡ ᱦᱮᱡ ᱠᱟᱛᱮ ᱨᱟᱜ ᱨᱚᱲ ᱠᱟᱛᱮ ᱚᱸᱰᱮ ᱤᱧ ᱨᱚᱲ ᱵᱟᱲᱟ ᱞᱮᱫᱼᱟ᱾ ᱫᱤᱭᱮ ᱟᱫᱚ ᱦᱚᱸᱜᱼᱚᱭ ᱱᱚᱝᱠᱟ ᱵᱷᱟᱜᱤ ᱜᱮᱭᱟ ᱟᱨᱠᱤ, ᱢᱟᱱᱮ ᱱᱚᱰᱮ ᱫᱟᱜ ᱤᱫᱤ ᱠᱟᱛᱮ ᱢᱚᱴᱟᱢᱩᱴᱤ ᱵᱮᱥ ᱜᱮᱭᱟ ᱠᱚ? ᱵᱮᱥ ᱜᱮ, ᱦᱮᱸ, ᱵᱮᱥ ᱜᱮ ᱮᱠᱷᱚᱱ ᱫᱚ᱾ ᱡᱟᱦᱟᱸ ᱰᱟᱠᱛᱟᱨ ᱠᱚ ᱞᱟᱹᱭ ᱞᱮᱫᱟ ᱠᱟᱹᱴᱤᱡ ᱜᱮᱫ ᱦᱩᱭᱩᱜᱼᱟ ᱥᱮ ᱚᱯᱟᱨᱮᱥᱚᱱ ᱦᱩᱭᱩᱜᱼᱟ, ᱚᱱᱟ ᱠᱚᱫᱚ ᱵᱟᱝ ᱠᱚᱨᱟᱣ ᱦᱩᱭ ᱠᱟᱱᱟ? ᱵᱟᱝ ᱠᱚᱨᱟᱣ ᱦᱩᱭ ᱞᱮᱱᱟ, ᱟᱫᱚ ᱟᱡ ᱛᱮᱜᱮ ᱢᱩᱪᱟᱹᱫ ᱮᱱᱟ, ᱡᱮᱞᱴᱟ ᱠᱚᱢ ᱪᱟᱵᱟᱭᱮᱱᱟ, ᱯᱞᱮᱱ ᱪᱟᱵᱟᱭᱮᱱᱟ ᱟᱨᱠᱤ᱾ ᱢᱟᱱᱮ ᱚᱫᱽᱵᱷᱩᱛ ᱢᱤᱫᱴᱮᱱ ᱵᱚᱸᱜᱟ ᱫᱟᱲᱮ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱠᱟᱞᱱᱟ ᱠᱷᱚᱱ ᱫᱚ ᱴᱨᱟᱱᱥᱯᱷᱟᱨ ᱞᱤᱫᱤᱧ ᱜᱮᱭᱟ ᱠᱚ᱾ ᱟᱪᱪᱷᱟ᱾ ᱞᱟᱹᱭ ᱠᱮᱫᱟ ᱠᱚ, "ᱱᱚᱰᱮ ᱫᱚ ᱟᱢᱟᱜ ᱪᱤᱠᱤᱛᱥᱟ ᱜᱮ ᱵᱟᱝ ᱦᱩᱭᱩᱜ ᱛᱟᱢᱟ᱾" ᱢᱮᱛᱟᱫᱤᱧ ᱛᱟᱦᱮᱸ ᱠᱚ, "ᱱᱤᱭᱟᱹ ᱫᱚ ᱵᱚᱨᱫᱷᱚᱢᱟᱱ ᱨᱮ ᱥᱟᱨᱡᱮᱱ ᱰᱟᱠᱛᱟᱨ ᱫᱮᱠᱷᱟᱭ ᱦᱩᱭᱩᱜᱼᱟ", ᱞᱟᱹᱭ ᱠᱮᱫᱟ ᱠᱚ᱾ ᱟᱪᱪᱷᱟ, ᱟᱪᱪᱷᱟ᱾ ᱫᱤᱭᱮ ᱟᱫᱚ ᱛᱚᱠᱷᱚᱱ ᱟᱫᱚ ᱤᱧ ᱫᱚ ᱟᱨᱠᱤ ᱢᱮᱛᱟᱫ ᱛᱟᱦᱮᱸ ᱱᱚᱰᱮᱱᱟᱜ ᱵᱟᱦᱟ ᱨᱮᱱᱟᱜ ᱠᱟᱛᱷᱟ, ᱡᱮ ᱱᱚᱝᱠᱟ, ᱱᱚᱝᱠᱟ, ᱱᱚᱝᱠᱟ ᱨᱚᱲ ᱵᱟᱲᱟᱭ ᱢᱮ, ᱟᱹᱰᱤ ᱡᱟᱭᱜᱟ ᱠᱚᱠᱚ ᱦᱤᱡᱩᱜ ᱠᱟᱱᱟ, ᱵᱷᱟᱜᱮ ᱠᱟᱱᱟ ᱠᱚ᱾ ᱛᱟᱭ ᱡᱚᱱᱱᱮ ᱟᱫᱚ ᱤᱧ ᱦᱚᱸ ᱱᱤᱭᱟᱹ ᱠᱟᱹᱢᱤ ᱨᱤᱧ ᱟᱬᱜᱚ ᱞᱮᱱᱟ᱾ ᱟᱫᱚ ᱮᱢ ᱠᱮᱫᱟᱭ, ᱱᱚᱜᱼᱚᱭ ᱤᱪᱪᱷᱟ ᱠᱟᱛᱮ ᱮᱢ ᱠᱮᱫᱟᱭ᱾ ᱟᱫᱚ ᱱᱚᱰᱮ ᱛᱟᱦᱞᱮ ᱯᱩᱡᱟᱹ ᱵᱚᱸᱜᱟ ᱮᱢ ᱠᱟᱜ ᱛᱟᱵᱚᱱᱟ? ᱦᱮᱸ, ᱦᱚᱸᱜᱼᱚᱭ ᱛᱚ ᱛᱮᱦᱮᱧᱤᱧ ᱟᱹᱜᱩ ᱠᱮᱫᱟ ᱟᱨᱠᱤ᱾ ᱟᱪᱪᱷᱟ, ᱟᱪᱪᱷᱟ, ᱟᱪᱪᱷᱟ᱾ ᱱᱚᱰᱮ ᱫᱚ ᱟᱭᱳ ᱵᱟᱵᱟ ᱚᱲᱟᱜ ᱛᱤᱧ, ᱟᱫᱚ ᱱᱚᱜᱼᱚᱭ ᱱᱤᱭᱟᱹ ᱡᱮᱴᱟᱧ ᱨᱚᱲ ᱫᱚᱦᱚ ᱞᱮᱫᱼᱟ ᱛᱮᱦᱮᱧ ᱟᱨᱠᱤ ᱯᱩᱡᱟᱹᱧ ᱟᱹᱜᱩ ᱦᱚᱴᱚ ᱠᱮᱫᱟ᱾ ᱮᱠᱫᱚᱢ, ᱮᱠᱫᱚᱢ᱾ ᱱᱚᱰᱮ ᱟᱹᱰᱤ ᱢᱟᱨᱟᱝ ᱠᱟᱛᱷᱟᱭ ᱞᱟᱹᱭ ᱠᱮᱫᱟ, ᱡᱟᱦᱟᱸ ᱫᱚ ᱰᱟᱠᱛᱟᱨ ᱱᱚᱝᱠᱟᱭ ᱞᱟᱹᱭ ᱞᱮᱫᱟ, ᱥᱟᱨᱡᱮᱱ ᱰᱟᱠᱛᱟᱨ ᱱᱚᱝᱠᱟ ᱟᱨᱦᱚᱸ ᱴᱨᱟᱱᱥᱯᱷᱟᱨ ᱠᱚ ᱚᱞ ᱞᱮᱫᱟ ᱠᱚ ᱡᱮ ᱚᱱᱱᱚ ᱡᱟᱭᱜᱟ ᱨᱮ ᱪᱟᱞᱟᱣ ᱠᱟᱛᱮ ᱚᱯᱟᱨᱮᱥᱚᱱᱚᱜ ᱢᱮ ᱥᱮ ᱱᱤᱭᱟᱹ ᱤᱫᱤ ᱠᱟᱛᱮ ᱟᱨᱚ ᱵᱷᱟᱜᱮ ᱰᱟᱠᱛᱟᱨ ᱫᱮᱠᱷᱟᱜ ᱢᱮ᱾ ᱱᱚᱰᱮ ᱦᱤᱡᱩᱜ ᱢᱮ, ᱱᱚᱰᱮ ᱠᱷᱚᱡ ᱟᱢ ᱤᱭᱟᱹ ᱠᱟᱛᱮ ᱢᱮᱛᱟᱭ ᱢᱮ, ᱱᱚᱰᱮ ᱢᱟᱨᱟᱝ ᱵᱩᱨᱩ ᱡᱟᱦᱮᱨ ᱟᱭᱳ ᱠᱟᱛᱮ ᱢᱮᱛᱟᱭ ᱢᱮ ᱡᱮ ᱢᱟ ᱵᱮᱥ ᱠᱟᱹᱛᱤᱧ, ᱵᱮᱥ ᱠᱟᱹᱧ ᱢᱮ, ᱟᱢ ᱜᱮ ᱟᱹᱵᱤᱱ ᱜᱮ᱾ ᱤᱫᱤ ᱠᱮᱜᱼᱟ ᱫᱟᱜ, ᱦᱮᱡ ᱮᱱᱟᱭ, ᱤᱫᱤ ᱠᱮᱜᱼᱟᱭ ᱫᱟᱜ, ᱧᱩ ᱠᱮᱫᱟᱭ, ᱟᱨ ᱨᱚᱲ ᱵᱟᱲᱟ ᱠᱮᱜᱼᱟᱭ, ᱵᱷᱟᱹᱜᱤᱭᱮᱱᱟᱭ᱾ ᱮᱠᱫᱚᱢ᱾ ᱵᱷᱟᱜᱮᱭᱮᱱᱟᱭ᱾ ᱮᱠᱫᱚᱢ᱾ ᱮᱠᱫᱚᱢ ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱦᱮᱸ, ᱛᱟᱦᱞᱮ ᱡᱚᱦᱟᱨ᱾